ᱵᱤᱥᱚᱭ ᱫᱚ ᱱᱚᱣᱟ ᱜᱮ, ᱡᱮ ᱠᱩᱬᱵᱤ ᱠᱚ ᱟᱹᱫᱤᱵᱟᱹᱥᱤ ᱵᱮᱱᱟᱜ ᱞᱟᱹᱜᱤᱫ ᱨᱮᱞ ᱠᱚ ᱡᱟᱢ ᱟᱠᱟᱫᱼᱟ ᱵᱟᱨ ᱯᱮ ᱫᱤᱱ ᱠᱷᱚᱡ᱾ ᱟᱫᱚ ᱚᱠᱚᱭ ᱚᱠᱚᱭ ᱯᱟᱨᱴᱤ ᱱᱩᱠᱩ ᱠᱚ ᱥᱟᱯᱳᱨᱴ ᱮᱫ ᱠᱚᱣᱟ? ᱡᱮᱭᱥᱮ ᱱᱚᱣᱟ ᱠᱩᱬᱵᱤ ᱠᱚ ᱱᱤᱛᱚᱜ ᱠᱚ ᱟᱱᱫᱳᱞᱚᱱ ᱠᱟᱱᱟ, ᱟᱫᱚ ᱚᱱᱟ ᱪᱮᱛᱟᱱ ᱨᱮ ᱢᱟᱱᱮ ᱡᱮᱞᱮᱠᱟ ᱧᱮᱞᱚᱜ ᱠᱟᱱᱟ ᱤᱧᱟᱹᱜ ᱵᱤᱪᱟᱹᱨ ᱫᱚ, ᱢᱮᱱᱫᱟᱹᱧ ᱱᱩᱠᱩ ᱢᱟᱠᱚ ᱵᱮᱱᱟᱣ ᱩᱛᱟᱹᱨᱚᱜ ᱱᱟᱦᱟᱜ ᱟᱹᱫᱤᱵᱟᱹᱥᱤ, ᱟᱹᱫᱤᱵᱟᱹᱥᱤ ᱡᱩᱲᱩ ᱠᱚ ᱦᱟᱛᱟᱣ, ᱤᱥᱞᱤᱭᱮ ᱠᱚ ᱦᱟᱛᱟᱣᱟ ᱠᱤ ᱵᱤᱨᱳᱫᱷ ᱨᱮᱢᱟ ᱪᱤᱞᱤ ᱜᱮ ᱵᱟᱹᱱᱩᱜ ᱠᱚ, ᱚᱠᱚᱭ ᱜᱮᱛᱚ ᱵᱟᱠᱚ ᱵᱤᱨᱳᱫᱷᱮᱫ ᱠᱚᱣᱟ᱾ ᱟᱨ ᱥᱟᱱᱟᱢ ᱨᱟᱡᱽᱱᱤᱛᱤᱠ ᱯᱟᱨᱴᱤ ᱠᱚ ᱥᱟᱯᱳᱨᱴ ᱟᱠᱟᱫ ᱠᱚᱣᱟ ᱵᱷᱳᱴ ᱞᱟᱞᱚᱪ ᱛᱮ᱾ ᱟᱫᱚ ᱚᱱᱠᱟ ᱛᱮᱫᱚ ᱪᱤᱠᱟᱹᱛᱮ ᱵᱟᱠᱚ ᱡᱩᱲᱩ ᱠᱚ ᱧᱟᱢᱟ? ᱢᱟᱱᱞᱤᱭᱟ ᱯᱟᱨᱞᱤᱭᱟᱢᱮᱱᱴ ᱨᱮᱜᱮ ᱛᱚ ᱵᱤᱪᱟᱹᱨ ᱦᱩᱭᱩᱜᱚᱜᱼᱟ᱾ ᱢᱟᱱᱞᱤᱭᱟ ᱚᱱᱟ ᱨᱮᱞ ᱨᱳᱰ ᱪᱟᱠᱟ ᱡᱟᱢ ᱮᱫᱟ ᱠᱚ ᱱᱟᱦᱟᱜ, ᱟᱨ ᱥᱟᱱᱟᱢ ᱥᱴᱮᱴ ᱜᱚᱨᱢᱮᱱᱴ ᱱᱚᱜᱼᱚᱭ ᱚᱱᱩᱥᱚᱝᱥᱟ ᱠᱟᱛᱮ ᱠᱚ ᱵᱷᱮᱡᱟᱭᱮᱫᱟ ᱫᱤᱞᱞᱤ ᱛᱮ᱾ ᱟᱫᱚ ᱯᱟᱨᱞᱤᱭᱟᱢᱮᱱᱴ ᱨᱮ ᱱᱚᱣᱟ ᱨᱮᱭᱟᱜ ᱪᱟᱨᱪᱟ ᱦᱩᱭᱩᱜᱚᱜᱼᱟ, ᱛᱚ ᱯᱟᱨᱞᱤᱭᱟᱢᱮᱱᱴ ᱨᱮ ᱟᱵᱚᱨᱮᱱ ᱟᱹᱫᱤᱵᱟᱹᱥᱤ ᱱᱮᱛᱟ ᱢᱟ ᱠᱚᱠᱞᱚ ᱞᱮᱠᱟ ᱠᱚ ᱛᱷᱤᱨ ᱠᱚ ᱱᱟᱦᱟᱜ᱾ ᱟᱨ ᱛᱷᱤᱨ ᱫᱚ ᱪᱮᱫ, ᱱᱚᱰᱮ ᱠᱷᱚᱱ ᱛᱚ ᱟᱹᱫᱤᱵᱟᱹᱥᱤ ᱱᱮᱛᱟ ᱜᱮ ᱚᱱᱩᱥᱚᱝᱥᱟ ᱠᱟᱛᱮ ᱠᱚ ᱵᱷᱮᱡᱟᱣ ᱠᱟᱱᱟ, ᱚᱠᱚᱭ ᱟᱫᱚ ᱱᱟᱦᱟᱜ ᱮ ᱞᱟᱹᱲᱦᱟᱹᱭᱟ, ᱚᱠᱚᱭ ᱫᱚᱭ ᱵᱨᱮᱠᱟ? ᱟᱨ ᱡᱟᱦᱟᱸ ᱛᱤᱱᱟᱹᱜ ᱟᱵᱚᱨᱮᱱ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱠᱚᱦᱚᱸ ᱢᱮᱱᱟᱜ ᱠᱚᱣᱟ, ᱛᱚ ᱱᱩᱠᱩ ᱥᱮᱫ ᱠᱷᱚᱱ ᱦᱚᱸ ᱱᱤᱛ ᱦᱟᱹᱵᱤᱡ ᱵᱤᱨᱳᱫᱷ ᱠᱟᱛᱷᱟ ᱢᱟ ᱚᱠᱟ ᱥᱮᱫ ᱠᱷᱚᱱ ᱢᱟ ᱨᱟᱠᱟᱵ ᱟᱠᱟᱱ, ᱵᱟᱝ ᱫᱚ ᱢᱤᱰᱤᱭᱟ ᱠᱚᱨᱮ ᱠᱚ ᱨᱚᱲ ᱟᱠᱟᱫᱟ, ᱵᱟᱝ ᱫᱚ ᱡᱟᱦᱟᱸ ᱠᱟᱨᱡᱚᱠᱨᱚᱢ ᱱᱚᱣᱟ ᱠᱚ ᱥᱟᱯᱲᱟᱣ ᱟᱠᱟᱫᱟ ᱩᱱᱠᱩ ᱵᱤᱨᱳᱫᱷ ᱨᱮ᱾ ᱟᱫᱚ ᱚᱱᱟ ᱠᱟᱨᱚᱱ ᱛᱮ ᱚᱠᱚᱭᱮ ᱵᱤᱨᱳᱫᱷᱮᱫ ᱠᱚᱛᱮ ᱩᱱᱠᱩ ᱫᱚ? ᱚᱠᱚᱭ ᱜᱮᱛᱚ ᱵᱤᱨᱳᱫᱷ ᱵᱟᱝ᱾ ᱟᱫᱚ ᱱᱚᱝᱠᱟ ᱛᱮᱢᱟ ᱚᱱᱟ ᱢᱤᱫ ᱫᱤᱱ ᱢᱟ ᱡᱩᱲᱩ ᱠᱚ ᱦᱟᱛᱟᱣ ᱜᱮ, ᱟᱨ ᱡᱩᱲᱩ ᱠᱚ ᱦᱟᱛᱟᱣ ᱢᱮᱱᱠᱷᱟᱱ ᱟᱵᱚ ᱫᱚᱵᱚᱱ ᱪᱟᱵᱟ ᱩᱛᱟᱹᱨᱚᱜᱼᱟ᱾ ᱟᱫᱚ ᱤᱧ ᱥᱮᱫ ᱠᱷᱚᱱ ᱫᱚ ᱱᱚᱜᱼᱚ ᱱᱚᱝᱠᱟ ᱚᱱᱟ ᱩᱱᱠᱩ ᱟᱱᱫᱳᱞᱚᱱ ᱵᱟᱨᱮ ᱛᱮᱫᱚ ᱵᱤᱪᱟᱨ ᱜᱚᱢᱠᱮ, ᱢᱟ ᱡᱚᱛᱚ ᱠᱚᱜᱮ ᱡᱚᱦᱟᱨ ᱜᱮ᱾ ᱟᱨ ᱫᱮᱣᱱᱟᱨᱟᱭᱚᱱ ᱢᱩᱨᱢᱩ ᱴᱷᱤᱠ ᱜᱮ ᱟᱹᱰᱤ ᱪᱤᱱᱛᱟᱹ ᱨᱮᱭᱟᱜ ᱠᱟᱛᱷᱟᱢ ᱥᱟᱢᱟᱝ ᱟᱠᱟᱫᱼᱟ᱾ ᱟᱫᱚ ᱤᱧ ᱠᱩᱞᱤ ᱧᱚᱜ ᱢᱤᱭᱟᱹᱧ, ᱚᱠᱚᱭ ᱚᱠᱚᱭ ᱯᱟᱨᱴᱤ ᱪᱮ ᱚᱠᱚᱭ ᱚᱠᱚᱭ ᱥᱚᱨᱠᱟᱨ ᱠᱚ ᱥᱟᱯᱳᱨᱴ ᱟᱠᱟᱫ ᱠᱚᱣᱟ ᱡᱮ ᱠᱩᱲᱢᱤ ᱢᱟᱦᱟᱛᱚ ᱫᱚ ᱟᱹᱫᱤᱵᱟᱹᱥᱤ ᱵᱚ ᱵᱮᱱᱟᱣ ᱠᱚᱣᱟ ᱢᱮᱱᱛᱮ ᱨᱮᱠᱚᱢᱮᱱᱰᱮᱥᱚᱱ, ᱚᱱᱩᱥᱚᱝᱥᱟ? ᱡᱷᱟᱲᱠᱷᱚᱸᱰ ᱠᱷᱚᱡ ᱫᱚ ᱜᱚᱢᱠᱮ, ᱱᱚᱰᱮ ᱠᱷᱚᱡ ᱫᱚ 1 ᱱᱚᱢᱵᱚᱨ ᱨᱮᱫᱚ ᱡᱮᱢᱮᱢ ᱢᱮᱱᱟᱭᱟ ᱥᱟᱯᱳᱨᱴ ᱨᱮ᱾ ᱪᱮᱫᱟᱜ ᱥᱮ ᱱᱚᱜᱼᱚᱭ ᱱᱟᱝ ᱰᱮᱴ ᱤᱧ ᱫᱤᱥᱟᱹ ᱧᱚᱜ ᱮᱫᱟ, 8 ᱯᱷᱮᱵᱽᱨᱩᱣᱟᱨᱤ 2018 ᱥᱟᱹᱦᱤᱛ ᱱᱟᱜ ᱢᱮᱱᱟᱜ ᱛᱟᱠᱚᱣᱟ᱾ ᱛᱚ ᱚᱱᱟᱨᱮ ᱚᱱᱩᱥᱚᱝᱥᱟ ᱨᱮ 1 ᱱᱚᱢᱵᱚᱨ ᱨᱮᱫᱚ ᱡᱮᱢᱮᱢ ᱯᱟᱨᱴᱤ ᱨᱮᱱ ᱦᱮᱢᱟᱱᱛ ᱥᱚᱨᱮᱱᱟᱜ ᱦᱟᱥᱛᱟᱠᱷᱚᱨ ᱢᱮᱱᱟᱜᱼᱟ᱾ ᱚᱱᱠᱟᱜᱮ ᱡᱮᱢᱮᱢ ᱯᱟᱨᱴᱤ ᱨᱮᱱ ᱡᱚᱛᱚ ᱵᱤᱫᱷᱟᱭᱚᱠ ᱟᱨ ᱵᱟᱨᱭᱟ ᱥᱟᱝᱥᱚᱫ ᱨᱮᱱᱟᱜ ᱦᱟᱥᱛᱟᱠᱷᱚᱨ ᱢᱮᱱᱟᱜᱼᱟ᱾ ᱯᱷᱤᱨ ᱩᱱ ᱨᱮᱫᱚ ᱡᱮᱵᱤᱮᱢ ᱨᱮᱱ ᱵᱟᱵᱩᱞᱟᱞ ᱢᱟᱨᱟᱱᱰᱤ ᱛᱟᱦᱮᱸ ᱞᱮᱱᱟᱭ, ᱩᱱᱤ ᱯᱟᱨᱴᱤ ᱨᱮᱱ ᱮᱢᱮᱞᱮ ᱠᱚᱣᱟᱜ ᱦᱚᱸ ᱥᱟᱭᱤᱱ ᱢᱮᱱᱟᱜᱼᱟ᱾ ᱟᱨ ᱵᱤᱡᱮᱯᱤ ᱯᱟᱨᱴᱤ ᱨᱮᱱ ᱮᱢᱮᱞᱮ ᱠᱚᱦᱚᱸ ᱠᱚ ᱥᱟᱭᱤᱱ ᱠᱟᱣᱫᱟ, ᱟᱨ ᱥᱟᱝᱥᱚᱫ ᱦᱚᱸ ᱥᱟᱭᱤᱱ ᱠᱟᱣᱫᱟᱭ ᱵᱤᱫᱩᱛ ᱵᱟᱨᱚᱱ ᱢᱟᱦᱟᱛᱚ᱾ ᱟᱫᱚ ᱱᱚᱝᱠᱟᱛᱮ ᱱᱩᱠᱩ ᱢᱟᱛᱚ ᱱᱚᱰᱮ ᱡᱷᱟᱲᱠᱷᱚᱸᱰ ᱠᱷᱚᱱ ᱫᱚ ᱡᱮᱮᱢᱮᱢ ᱨᱮᱭᱟᱜ ᱥᱟᱯᱳᱨᱴ ᱦᱚᱸᱠᱚ ᱧᱟᱢ ᱠᱮᱫᱟ, ᱵᱤᱡᱮᱯᱤ ᱨᱮᱭᱟᱜ ᱥᱟᱯᱳᱨᱴ ᱦᱚᱸᱠᱚ ᱧᱟᱢ ᱠᱮᱫᱟ, ᱵᱟᱵᱩᱞᱟᱞ ᱢᱟᱨᱟᱱᱰᱤᱭᱟᱜ ᱥᱟᱯᱳᱨᱴ ᱦᱚᱸᱠᱚ ᱧᱟᱢ ᱠᱮᱫᱟ᱾ ᱤᱱᱟᱹ ᱠᱷᱟᱡ ᱛᱚᱵᱮ ᱚᱠᱚᱭ ᱵᱤᱨᱳᱫᱷᱟᱭ ᱱᱚᱰᱮ ᱫᱚ? ᱚᱠᱚᱭ ᱜᱮ ᱵᱟᱠᱚ ᱵᱤᱨᱳᱫᱷᱟ᱾ ᱚᱱᱠᱟᱹ ᱜᱮ ᱡᱟᱦᱟᱸ ᱛᱤᱱᱟᱹᱜ ᱟᱵᱚᱣᱟᱜ ᱟᱹᱫᱤᱵᱟᱹᱥᱤ ᱠᱚᱣᱟᱜ ᱥᱟᱢᱟᱡᱤᱠ ᱥᱚᱝᱜᱚᱴᱷᱚᱱ ᱱᱤᱛ ᱠᱚ ᱪᱟᱞᱟᱣ ᱠᱟᱱ, ᱱᱩᱠᱩ ᱦᱚᱸ ᱭᱟ ᱛᱚ ᱡᱮᱮᱢᱮᱢ ᱯᱟᱨᱴᱤ ᱨᱮᱜᱮ ᱰᱷᱮᱨ ᱛᱮᱫᱚ ᱱᱟᱦᱟᱜ ᱢᱮᱱᱟᱜ ᱠᱚᱣᱟ, ᱟᱨ ᱢᱤᱫ ᱵᱟᱨ ᱵᱤᱡᱮᱯᱤ ᱯᱟᱨᱴᱤ ᱛᱟᱭᱚᱢ ᱨᱮ ᱢᱮᱱᱟᱜ ᱠᱚᱣᱟ᱾ ᱟᱫᱚ ᱡᱮᱮᱢᱮᱢ ᱯᱟᱨᱴᱤ ᱛᱟᱭᱚᱢ ᱨᱮ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱢᱮᱱᱟᱜ, ᱟᱫᱚ ᱱᱩᱠᱩ ᱫᱚ ᱩᱱᱤ ᱡᱮᱞᱮᱠᱟᱭ ᱢᱮᱱᱟ, ᱚᱱᱠᱟ ᱜᱮ ᱥᱟᱢᱟᱡᱤᱠ ᱥᱚᱝᱜᱚᱴᱷᱚᱱ ᱠᱚ ᱵᱤᱪᱟᱹᱨᱟ᱾ ᱟᱫᱚ ᱚᱱᱟ ᱦᱤᱥᱟᱹᱵ ᱛᱮᱢᱟ ᱱᱩᱠᱩ ᱢᱟ ᱵᱤᱨᱳᱫᱷ ᱜᱮ ᱵᱟᱠᱚ ᱫᱟᱲᱮᱭᱟᱜᱼᱟ᱾ ᱟᱨ ᱛᱮᱦᱮᱧ ᱦᱟᱹᱵᱤᱡ ᱚᱱᱠᱟ ᱵᱟᱝᱜᱮ ᱧᱮᱞ ᱧᱟᱢ ᱟᱠᱟᱱᱟ ᱵᱤᱨᱳᱫᱷ ᱠᱟᱛᱷᱟ ᱫᱚ᱾ ᱟᱫᱚ ᱚᱠᱚᱭ ᱜᱮ ᱵᱟᱭ ᱵᱤᱨᱳᱫᱷᱟ ᱪᱮᱫ ᱜᱮ, ᱢᱟᱱ ᱞᱤᱭᱟ ᱯᱷᱩᱴᱵᱚᱞ ᱢᱚᱭᱫᱟᱱ ᱨᱮ ᱢᱤᱫ ᱴᱤᱢ ᱜᱮ ᱟᱬᱜᱚ ᱠᱚᱜᱼᱟ ᱟᱨ ᱵᱟᱹᱠᱤ ᱮᱜᱮᱱᱥᱴ ᱴᱤᱢ ᱫᱚ ᱟᱬᱜᱚ ᱜᱮ ᱵᱟᱭ ᱟᱬᱜᱚᱱᱟ, ᱛᱚ ᱩᱱᱤ ᱢᱟᱛᱚ ᱮᱭᱥᱮ ᱜᱮ ᱢᱟᱱᱮ ᱱᱮᱴ ᱜᱳᱞ ᱛᱮ ᱡᱤᱛᱟᱹᱜ ᱟᱭ ᱩᱱᱤ ᱢᱟ, ᱟᱨ ᱚᱸᱰᱮ ᱠᱷᱮᱞ ᱜᱮ ᱵᱟᱭ ᱦᱩᱭᱩᱜᱼᱟ᱾ ᱟᱫᱚ ᱱᱚᱜᱼᱚ ᱱᱚᱝᱠᱟ ᱱᱚᱛᱮ ᱡᱷᱟᱲᱠᱷᱚᱸᱰ ᱨᱮᱭᱟᱜ ᱥᱛᱷᱤᱛᱤ ᱫᱚ ᱢᱮᱱᱟᱜᱼᱟ ᱜᱚᱝᱠᱮ᱾ ᱢᱟ ᱡᱚᱛᱚ ᱠᱚᱜᱮ ᱡᱚᱦᱟᱨ᱾ ᱟᱪᱪᱷᱟ, ᱴᱷᱤᱠ ᱜᱮᱭᱟ᱾ ᱛᱚ ᱮᱴᱟᱜ ᱨᱟᱡᱽ ᱨᱮ ᱱᱩᱠᱩ ᱠᱚ ᱜᱚᱲᱚ ᱟᱠᱚ ᱠᱟᱱᱟ ᱚᱠᱚᱭ ᱚᱠᱚᱭ ᱯᱟᱨᱴᱤ, ᱢᱟᱥᱮ ᱪᱮᱫ ᱠᱚ ᱡᱟᱱᱠᱟᱨᱤ ᱛᱟᱯᱮ ᱢᱮᱱᱟᱜᱼᱟ ᱞᱟᱹᱭ ᱯᱮ ᱛᱟᱵᱚ᱾ ᱩᱲᱤᱥᱥᱟ ᱟᱨ ᱵᱟᱝᱜᱟᱞ ᱨᱮᱭᱟᱜ ᱪᱮᱫ ᱨᱟᱡᱽᱱᱤᱛᱤᱠ ᱥᱛᱷᱤᱛᱤ ᱠᱩᱬᱵᱤ ᱠᱚ ᱟᱹᱫᱤᱵᱟᱹᱥᱤ ᱵᱮᱱᱟᱣ ᱢᱟᱢᱞᱟ ᱨᱮ? ᱛᱚ ᱫᱮᱣᱱᱟᱨᱟᱭᱚᱱ ᱢᱩᱨᱢᱩ ᱟᱵᱚ ᱡᱷᱟᱲᱠᱷᱚᱸᱰ ᱨᱮᱭᱟᱜ ᱠᱟᱛᱷᱟᱭ ᱞᱟᱹᱭ ᱠᱮᱜᱼᱟ, ᱡᱮᱛᱮ ᱯᱟᱨᱴᱤ ᱜᱮᱠᱚ ᱥᱟᱯᱳᱨᱴ ᱮᱫ ᱠᱚᱣᱟ᱾ ᱟᱨ ᱡᱮᱮᱢᱮᱢ ᱯᱟᱨᱴᱤ ᱜᱮ ᱱᱚᱢᱵᱚᱨ 1 ᱨᱮᱫᱚ ᱢᱮᱱᱟᱭᱟ ᱪᱮ ᱠᱩᱬᱵᱤ ᱫᱚ ᱟᱹᱫᱤᱵᱟᱹᱥᱤ ᱠᱚ ᱵᱮᱱᱟᱣ᱾ ᱛᱚ ᱩᱲᱤᱥᱥᱟ, ᱵᱟᱝᱜᱟᱞ, ᱟᱥᱟᱢ, ᱵᱤᱦᱟᱨ ᱨᱮᱭᱟᱜ ᱪᱮᱫ ᱥᱛᱷᱤᱛᱤ? ᱯᱞᱟᱥ ᱱᱚᱣᱟ ᱪᱮᱛᱟᱱ ᱨᱮ ᱡᱟᱦᱟᱸᱭ ᱡᱟᱦᱟᱱᱟᱜ ᱨᱚᱲ ᱥᱟᱱᱟ ᱯᱮᱭᱟ, ᱵᱚᱱ ᱟᱸᱡᱚᱢ ᱯᱮᱭᱟ᱾ ᱡᱮᱜᱮᱛ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱟᱜ ᱢᱮᱰᱟᱢ ᱥᱩᱢᱤᱛᱨᱟ ᱢᱩᱨᱢᱩ ᱥᱟᱶ ᱥᱟᱞᱟᱜ ᱛᱮ ᱯᱟᱸᱪ ᱨᱟᱡᱽ ᱨᱮᱱ ᱟᱹᱭᱩᱨᱤᱭᱟᱹ ᱟᱨ ᱠᱟᱨᱭᱚᱠᱚᱨᱛᱟ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱵᱷᱟᱭᱤᱥ ᱯᱨᱮᱥᱤᱰᱮᱱᱴ᱾ ᱛᱚ ᱟᱥᱟᱢ ᱥᱮᱫ ᱞᱮᱠᱟ ᱛᱮᱫᱚ ᱠᱚᱲᱢᱤ ᱠᱚᱣᱟᱜ ᱚᱱᱠᱟᱱ ᱟᱱᱫᱳᱞᱚᱱ ᱥᱮ ᱚᱱᱠᱟᱱ ᱠᱷᱚᱡᱽ ᱫᱚ ᱱᱚᱰᱮ ᱫᱚ ᱵᱟᱭ ᱧᱮᱞ ᱧᱟᱢ ᱟᱠᱟᱱᱟ᱾ ᱱᱚᱰᱮ ᱫᱚ ᱮᱴᱟᱜ ᱱᱩᱠᱩ ᱡᱟᱦᱟᱸᱭ ᱫᱚ ᱪᱷᱚᱭ ᱡᱚᱱᱚᱜᱳᱥᱴᱤ ᱢᱮᱱᱛᱮ ᱠᱚ ᱢᱮᱛᱟᱜ ᱠᱟᱱᱟ, ᱚᱱᱟ ᱨᱮᱫᱚ ᱟᱞᱮ ᱦᱚᱸᱠᱚ ᱥᱮᱞᱮᱫ ᱟᱠᱟᱫ ᱞᱮᱭᱟ, ᱥᱟᱶ ᱥᱟᱞᱟᱜ ᱛᱮ ᱱᱩᱠᱩ ᱠᱳᱪ ᱨᱟᱡᱽᱵᱚᱝᱥᱤ, ᱪᱩᱛᱤᱭᱟ, ᱟᱨᱦᱚᱸ ᱟᱹᱰᱤ ᱜᱟᱱ, ᱱᱩᱠᱩ ᱠᱚᱣᱟᱜ ᱤᱫᱤ ᱠᱟᱛᱮ ᱜᱮ ᱦᱟᱞᱢᱟᱪᱟᱞ ᱮᱥᱴᱤ ᱡᱩᱲᱩ ᱨᱮ ᱥᱟᱹᱢᱤᱞᱚᱜ ᱨᱮᱭᱟᱜ ᱠᱟᱛᱷᱟ ᱫᱚ ᱥᱮᱞᱮᱫ ᱟᱠᱟᱱᱟ᱾ ᱚᱱᱟ ᱫᱚ ᱪᱟᱞᱟᱣᱮᱱ ᱡᱟᱦᱟᱸ ᱠᱮᱱᱫᱨᱚ ᱥᱚᱨᱠᱟᱨ ᱢᱚᱬᱮ ᱜᱚᱴᱮᱡ ᱫᱤᱥᱚᱢ ᱨᱮᱱ 12ᱴᱤ ᱡᱚᱱᱡᱟᱛᱤ ᱠᱚ ᱡᱟᱹᱛᱤ ᱡᱩᱲᱩᱭ ᱮᱢᱟᱜ ᱠᱚᱣᱟ, ᱮᱱᱠᱷᱟᱱ ᱟᱥᱟᱢ ᱨᱮ ᱢᱮᱱᱟᱜ ᱠᱚ ᱪᱷᱚᱭᱴᱤ ᱡᱚᱱᱚᱜᱳᱥᱴᱤ ᱫᱚ ᱪᱮᱛᱟᱱ ᱨᱮ ᱪᱮᱫ ᱦᱚᱸ ᱵᱟᱭ ᱵᱤᱪᱟᱹᱨ ᱞᱮᱜᱼᱟ᱾ ᱚᱱᱟ ᱤᱫᱤ ᱠᱟᱛᱮ ᱵᱤᱨᱳᱫᱷ ᱯᱨᱚᱫᱚᱨᱥᱚᱱ ᱠᱚ ᱱᱚᱰᱮ ᱟᱥᱟᱢ ᱨᱮᱫᱚ ᱪᱟᱞᱟᱜ ᱠᱟᱱᱟ᱾ ᱟᱫᱚ ᱤᱧᱟᱹᱜ ᱦᱤᱥᱟᱹᱵ ᱛᱮ ᱡᱟᱦᱟᱸ ᱨᱟᱡᱽᱱᱤᱛᱤᱠ ᱪᱮᱛᱟᱱ ᱨᱮ ᱡᱟᱦᱟᱸ ᱠᱷᱚᱵᱚᱨ, ᱚᱱᱟ ᱫᱚ ᱱᱤᱝᱠᱟᱧ ᱵᱟᱰᱟᱭᱟ, ᱤᱧ ᱫᱚ ᱤᱧ ᱥᱮᱫ ᱠᱷᱚᱱᱤᱧ ᱞᱟᱹᱭ ᱠᱮᱫ ᱛᱟᱵᱚᱱᱟ᱾ ᱟᱫᱚ ᱢᱟ ᱥᱟᱨᱮᱡ ᱨᱟᱡᱽ ᱠᱷᱚᱱ ᱦᱚᱸ ᱟᱵᱚ ᱱᱚᱣᱟ ᱪᱮᱛᱟᱱ ᱨᱮ ᱡᱮ ᱛᱮᱦᱮᱧ ᱠᱚᱲᱢᱤ ᱠᱚ ᱡᱟᱹᱛᱤ ᱡᱩᱲᱩ ᱪᱮᱛᱟᱱ ᱨᱮᱭᱟᱜ ᱜᱟᱞᱢᱟᱨᱟᱣ ᱪᱮᱛᱟᱱ ᱨᱮ ᱟᱵᱚ ᱠᱟᱛᱷᱟ ᱵᱚ ᱫᱚᱦᱚᱭ ᱢᱟ᱾ ᱥᱚᱦᱟᱱ ᱦᱮᱢᱵᱨᱚᱢ, ᱟᱥᱟᱢ ᱨᱮ ᱚᱢᱤᱛ ᱥᱟᱦᱮ ᱥᱮᱱ ᱞᱮᱱᱟ, ᱱᱚᱜᱼᱚᱭ ᱢᱤᱫ ᱦᱟᱴ ᱜᱟᱱ ᱦᱩᱭᱩᱜ ᱠᱟᱱᱟ, ᱟᱨ ᱟᱱᱰᱟᱨᱜᱨᱟᱣᱩᱱᱰ ᱟᱹᱫᱤᱵᱟᱹᱥᱤ ᱥᱚᱝᱜᱚᱴᱷᱚᱱ ᱠᱚ ᱥᱟᱞᱟᱜ, ᱵᱤᱨᱥᱟ ᱠᱚᱢᱟᱱᱰᱳ ᱯᱷᱳᱨᱥ, ᱠᱚᱵᱨᱟ ᱟᱹᱫᱤᱵᱟᱹᱥᱤ ᱟᱨ ᱮᱢᱟᱱ ᱛᱮᱱ᱾ ᱛᱚ ᱪᱮᱫ ᱜᱟᱞᱢᱟᱨᱟᱣ ᱦᱩᱭᱱᱟ, ᱪᱮᱫ ᱚᱱᱟ ᱨᱮᱭᱟᱜ ᱩᱯᱞᱚᱵᱽᱫᱷᱤ ᱡᱟᱦᱟᱱᱟᱜ ᱢᱮᱱᱟᱜ ᱠᱷᱟᱱ ᱛᱷᱚᱲᱟ ᱠᱷᱟᱴᱚ ᱛᱮᱢ ᱞᱟᱹᱭ ᱞᱮᱠᱷᱟᱱ᱾ ᱦᱳᱭ ᱥᱟᱨ, ᱱᱚᱣᱟ ᱫᱚ ᱪᱟᱞᱟᱣᱮᱱ 15 ᱥᱮᱯᱴᱮᱢᱵᱚᱨ ᱨᱮᱜᱮ ᱟᱥᱟᱢ ᱨᱮ ᱡᱟᱦᱟᱸ ᱛᱤᱱᱟᱹᱜ ᱢᱚᱬᱮ ᱜᱚᱴᱮᱡ ᱫᱚᱞ ᱥᱚᱝᱜᱚᱴᱷᱚᱱ ᱟᱱᱰᱟᱨᱜᱨᱟᱣᱩᱱᱰ, ᱡᱟᱦᱟᱸ ᱫᱚ ᱵᱤᱨᱥᱟ ᱠᱚᱢᱟᱱᱰᱳ ᱯᱷᱳᱨᱥ, ᱟᱠᱢᱟ, ᱟᱯᱟ, STF ᱟᱨ ᱱᱟᱥᱞᱟ, ᱱᱩᱠᱩ ᱠᱚ ᱥᱟᱞᱟᱜ ᱟᱥᱟᱢ ᱨᱮᱱ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱞᱟᱹᱜᱤᱫ ᱢᱤᱫᱴᱮᱱ ᱯᱤᱥ ᱮᱠᱚᱨᱰ ᱦᱩᱭᱮᱱᱟ ᱥᱟᱨ᱾ ᱟᱨ ᱚᱱᱟ ᱯᱤᱥ ᱮᱠᱚᱨᱰ ᱨᱮᱫᱚ ᱫᱤᱞᱞᱤ ᱨᱮᱜᱮ ᱦᱩᱭᱮᱱᱟ᱾ ᱥᱚᱭᱚᱝ ᱚᱢᱤᱛ ᱥᱟᱦ ᱜᱨᱤᱦᱚ ᱢᱚᱱᱛᱨᱤ ᱛᱟᱦᱮᱸ ᱠᱟᱱᱟ, ᱟᱥᱟᱢ ᱨᱮᱱ ᱢᱩᱠᱷᱭᱚ ᱢᱚᱱᱛᱨᱤ, ᱟᱨᱦᱚᱸ ᱟᱹᱰᱤ ᱜᱟᱱ ᱞᱤᱰᱟᱨ ᱠᱚᱠᱚ ᱛᱟᱦᱮᱸ ᱠᱟᱱᱟ᱾ ᱟᱨ ᱱᱩᱠᱩ ᱢᱚᱬᱮ ᱜᱚᱴᱮᱡ ᱥᱚᱝᱜᱚᱴᱷᱚᱱ ᱨᱮᱱ ᱡᱚᱛᱚ ᱞᱤᱰᱟᱨᱥ ᱠᱚ ᱥᱟᱶ ᱥᱟᱞᱟᱜ ᱛᱮ ᱟᱥᱟᱢ ᱨᱮᱱ ᱟᱥᱟ ᱞᱮᱠᱟᱱ ᱥᱚᱝᱜᱚᱴᱷᱚᱱ ᱥᱮ ᱢᱤᱫ ᱵᱟᱨ ᱳᱵᱷᱟᱨᱜᱨᱟᱣᱩᱱᱰ ᱥᱚᱝᱜᱚᱴᱷᱚᱱ ᱠᱚᱦᱚᱸ ᱱᱚᱣᱟ ᱨᱮ ᱥᱮᱞᱮᱫ ᱠᱚ ᱛᱟᱦᱮᱸ ᱠᱟᱱᱟ᱾ ᱟᱫᱚ ᱱᱚᱣᱟ ᱨᱮᱫᱚ ᱚᱱᱟ ᱜᱮᱠᱚ ᱪᱩᱠᱛᱤ ᱠᱮᱜᱼᱟ ᱡᱮ ᱪᱩᱠᱛᱤ ᱨᱮᱭᱟᱜ ᱱᱟᱢᱵᱟᱨ 1 ᱫᱚᱯᱷᱟ ᱨᱮᱜᱮ ᱠᱚ ᱫᱚᱦᱚ ᱟᱠᱟᱜᱼᱟ ᱡᱮ ᱟᱥᱟᱢ ᱨᱮᱱ ᱟᱹᱫᱤᱵᱟᱹᱥᱤ ᱠᱚ ST ᱡᱩᱲᱩ ᱨᱮ ᱥᱮᱞᱮᱫ ᱠᱚ ᱦᱩᱭᱩᱜᱼᱟ᱾ ᱠᱤᱱᱛᱩ ᱛᱤᱱᱟᱹᱜ ᱫᱤᱱ ᱵᱷᱤᱛᱨᱤ ᱨᱮ ᱱᱚᱣᱟ ᱫᱚ ᱩᱞᱞᱮᱠᱷ ᱵᱟᱹᱱᱩᱜᱼᱟ᱾ ᱟᱨ ᱨᱟᱡᱽᱱᱤᱛᱤᱠ ᱚᱫᱷᱤᱠᱟᱨ ᱦᱚᱸ ᱮᱢᱟ ᱠᱚ ᱦᱩᱭᱩᱜᱼᱟ᱾ ᱱᱚᱝᱠᱟᱛᱮ 10ᱴᱤ ᱫᱚᱯᱷᱟ ᱚᱱᱟ ᱮᱠᱚᱨᱰ ᱤᱭᱟᱹ ᱨᱮ ᱢᱮᱱᱟᱜᱼᱟ᱾ ᱠᱤᱱᱛᱩ ᱡᱟᱹᱥᱛᱤ ᱯᱷᱳᱠᱟᱥᱤᱝ ᱫᱚ ᱱᱚᱣᱟ ᱨᱮ ᱧᱮᱞᱚᱜ ᱠᱟᱱᱟ, ᱱᱚᱰᱮ ᱜᱮ ᱡᱟᱦᱟᱸ ᱟᱥᱟᱢ ᱥᱚᱨᱠᱟᱨ ᱯᱞᱟᱥ ᱠᱮᱱᱫᱨᱚ ᱥᱚᱨᱠᱟᱨ ᱵᱟᱱᱟ ᱦᱚᱲ ᱢᱤᱞᱟᱹᱣ ᱠᱟᱛᱮ 1000 ᱠᱳᱴᱤ ᱴᱟᱠᱟ 5 ᱥᱟᱞ ᱨᱮ ᱱᱩᱠᱩ ᱟᱹᱫᱤᱵᱟᱹᱥᱤ ᱠᱚᱠᱚ ᱞᱟᱦᱟᱱᱛᱤᱜ ᱢᱟ, ᱱᱚᱣᱟ ᱤᱫᱤ ᱠᱟᱛᱮ ᱜᱮ ᱚᱱᱟ ᱢᱩᱞ ᱵᱤᱥᱚᱭ ᱪᱮᱛᱟᱱ ᱨᱮ ᱮᱠᱚᱨᱰ ᱦᱩᱭᱮᱱᱟ ᱥᱟᱨ, ᱡᱟᱦᱟᱸ ᱫᱚᱠᱚ ᱧᱩᱛᱩᱢ ᱠᱮᱜᱼᱟ ᱟᱹᱫᱤᱵᱟᱹᱥᱤ ᱥᱟᱱᱛᱤ ᱪᱩᱠᱛᱤ, ᱢᱟᱱᱮ ᱟᱹᱫᱤᱵᱟᱹᱥᱤ ᱯᱤᱥ ᱮᱠᱚᱨᱰ᱾ ᱱᱚᱣᱟ ᱜᱮ ᱥᱟᱨ ᱤᱧᱟᱹᱜ ᱵᱟᱰᱟᱭ ᱨᱮᱫᱚ᱾ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ᱾ ᱟᱫᱚ ᱱᱚᱜᱼᱚᱭ 20 ᱛᱟᱹᱨᱤᱠᱷ ᱠᱷᱚᱱᱟᱜ ᱠᱩᱲᱵᱤ ᱠᱚ ᱡᱟᱦᱟᱸ ᱟᱹᱫᱤᱵᱟᱹᱥᱤ ᱵᱮᱱᱟᱜ ᱞᱟᱹᱜᱤᱫ ᱛᱮ ᱡᱟᱦᱟᱸ ᱨᱮᱞ ᱠᱚ ᱡᱟᱢ ᱟᱠᱟᱜᱼᱟ, ᱞᱮᱛᱟᱲ ᱜᱮ ᱢᱮᱱᱟᱜ ᱟᱠᱟᱫ ᱛᱟᱠᱚᱣᱟ᱾ ᱱᱤᱛ ᱛᱮᱦᱮᱧ ᱫᱷᱟᱹᱵᱤᱡ ᱦᱚᱸ ᱩᱱᱠᱩ ᱱᱚᱣᱟ ᱵᱟᱠᱚ ᱥᱚᱨᱟᱣ ᱠᱟᱫᱟ᱾ ᱯᱩᱨᱩᱞᱤᱭᱟᱹ ᱨᱮᱭᱟᱜ ᱠᱩᱥᱛᱚᱲ ᱥᱴᱮᱥᱚᱱ ᱨᱮᱠᱚ ᱠᱚᱨᱟᱣ ᱠᱟᱫᱟ ᱟᱨ ᱡᱷᱟᱲᱜᱨᱟᱢ ᱨᱮᱭᱟᱜ ᱠᱷᱮᱢᱟᱥᱩᱞᱤ ᱨᱮ᱾ ᱱᱚᱣᱟ ᱵᱟᱨᱭᱟ ᱡᱟᱭᱜᱟ ᱨᱮᱜᱮ ᱳᱭᱮᱥᱴ ᱵᱮᱝᱜᱚᱞ ᱵᱷᱤᱛᱨᱤ ᱨᱮᱫᱚ ᱧᱮᱞᱚᱜ ᱠᱟᱱᱟ᱾ ᱟᱨ ᱱᱚᱣᱟ ᱨᱮ ᱡᱟᱦᱟᱸ ᱩᱱᱠᱩ ᱠᱚ ᱴᱮᱠᱟᱣ ᱠᱟᱜᱼᱟ ᱵᱤᱨᱳᱫᱷ ᱫᱚ ᱠᱤᱱᱛᱩ ᱚᱠᱚᱭᱟᱜ ᱦᱚᱸ ᱥᱟᱹᱨᱤᱜᱮ ᱱᱚᱣᱟ ᱫᱚ ᱵᱟᱝ ᱧᱮᱞᱚᱜᱚᱜ ᱠᱟᱱᱟ᱾ ᱢᱟᱱᱮ ᱫᱚᱞᱜᱚᱛᱚ ᱵᱷᱟᱵ ᱠᱟᱛᱮ ᱟᱱᱫᱳᱞᱚᱱ ᱠᱟᱛᱮ ᱡᱮ ᱱᱩᱠᱩ ᱟᱞᱮ ᱞᱮ ᱵᱤᱨᱳᱫ ᱠᱚᱣᱟ, ᱡᱟᱛᱮ ᱟᱞᱚ ᱠᱚ ᱦᱩᱭᱩᱜ ᱢᱟ ᱟᱹᱫᱤᱵᱟᱹᱥᱤ, ᱠᱳᱭ ᱟᱹᱫᱤᱵᱟᱹᱥᱤ ᱥᱚᱝᱜᱚᱴᱷᱚᱱ ᱯᱟᱦᱴᱟ ᱥᱮᱫ ᱠᱷᱚᱱᱟᱜ ᱵᱟᱭ ᱧᱮᱞᱚᱜ ᱠᱟᱱᱟ᱾ ᱞᱮᱠᱤᱱ ᱱᱚᱛᱮ ᱯᱟᱦᱴᱟ ᱥᱮᱫ ᱠᱷᱚᱱᱟᱜ, ᱮᱴᱟᱜ ᱨᱟᱡᱽᱱᱳᱭᱛᱤᱠ ᱫᱚᱞ ᱯᱟᱦᱴᱟ ᱥᱮᱫ ᱠᱷᱚᱱᱟᱜ ᱛᱨᱤᱱᱚᱢᱩᱞ ᱨᱮᱱ ᱡᱟᱦᱟᱸᱭ ᱞᱟᱛᱟᱨ ᱥᱛᱚᱨ ᱨᱮᱱ ᱡᱟᱦᱟᱸᱭ ᱞᱤᱰᱟᱨ ᱠᱚ ᱢᱮᱱᱟᱜ ᱠᱚᱣᱟ, ᱡᱮᱞᱟ ᱥᱛᱚᱨ ᱠᱷᱚᱱᱟᱜ, ᱡᱮᱢᱚᱱ ᱛᱨᱤᱱᱚᱢᱩᱞ ᱨᱮᱱ ᱡᱮᱞᱟ ᱡᱩᱵᱚ ᱥᱚᱵᱷᱟᱯᱚᱛᱤ ᱱᱚᱣᱟ ᱟᱱᱫᱳᱞᱚᱱ ᱨᱮᱭ ᱥᱟᱢᱤᱞ ᱞᱮᱱᱟ, ᱱᱚᱣᱟ ᱢᱤᱫᱴᱮᱡ ᱥᱳᱥᱟᱞ ᱢᱤᱰᱤᱭᱟ ᱨᱮ ᱧᱮᱞ ᱟᱠᱟᱱ ᱛᱟᱠᱚᱣᱟ᱾ ᱵᱞᱚᱠ ᱥᱚᱵᱷᱟᱯᱚᱛᱤ ᱦᱩᱲᱟᱹ ᱨᱮᱱ, ᱱᱩᱭ ᱦᱚᱸ ᱱᱚᱣᱟ ᱨᱮᱭ ᱥᱟᱢᱤᱞ ᱞᱮᱱᱟ᱾ ᱱᱚᱣᱟ ᱞᱮᱠᱟᱛᱮ ᱠᱤᱪᱷᱩ ᱠᱤᱪᱷᱩ ᱛᱨᱤᱱᱚᱢᱩᱞ ᱨᱮᱱ ᱞᱤᱰᱟᱨ ᱥᱮᱫ ᱠᱷᱚᱱᱟᱜ ᱦᱚᱸ ᱱᱚᱣᱟ ᱥᱟᱯᱳᱨᱴ ᱠᱚ ᱧᱟᱢᱮᱜᱼᱟ᱾ ᱟᱨ ᱯᱩᱨᱩᱞᱤᱭᱟᱹ ᱨᱮᱱ ᱡᱟᱦᱟᱸᱭ ᱮᱢᱯᱤ ᱠᱟᱱᱟᱭ, ᱡᱳᱛᱤᱱᱢᱚᱭ ᱥᱤᱝ ᱢᱟᱦᱟᱛᱚ, ᱱᱩᱭ ᱦᱚᱸ ᱠᱤᱱᱛᱩ ᱱᱚᱣᱟ ᱟᱱᱫᱳᱞᱚᱱ ᱨᱮ ᱩᱱᱤ ᱜᱚᱲᱚ ᱟᱠᱟᱫ ᱠᱚᱣᱟ ᱟᱨᱮ ᱜᱚᱲᱚ ᱟᱠᱚ ᱠᱟᱱᱟ᱾ ᱚᱱᱟ ᱞᱮᱠᱟᱛᱮ ᱱᱩᱠᱩ ᱠᱩᱲᱵᱤ ᱵᱤᱨᱳᱫᱷ ᱵᱟᱝ ᱥᱮᱴᱮᱨ ᱞᱮᱱᱠᱷᱟᱱ, ᱡᱚᱛᱚ ᱮᱢᱮᱞᱮ ᱮᱢᱯᱤ ᱟᱠᱚᱣᱟᱜ ᱠᱟᱛᱷᱟ ᱡᱩᱫᱤ ᱱᱚᱰᱮ ᱠᱚ ᱥᱟᱵ ᱨᱟᱠᱟᱵ ᱛᱟᱠᱚᱣᱟ, ᱛᱟᱦᱞᱮ ᱚᱱᱮ ᱫᱮᱵᱽᱱᱟᱨᱟᱭᱚᱱ ᱜᱚᱢᱠᱮ ᱡᱟᱦᱟᱸᱭ ᱢᱮᱱ ᱠᱮᱫ, ᱠᱷᱟᱹᱞᱤ ᱢᱟᱴᱷ ᱨᱮ ᱮᱠᱞᱟ ᱛᱮ ᱱᱤᱨᱜᱳᱞ ᱠᱚ ᱢᱟᱨᱟᱣᱟ, ᱱᱚᱝᱠᱟᱱᱟᱜ ᱯᱚᱨᱤᱥᱛᱷᱤᱛᱤ ᱧᱮᱞᱚᱜᱚᱜ ᱠᱟᱱᱟ᱾ ᱠᱟᱨᱚᱱ ᱡᱚᱛᱚ ᱮᱢᱮᱞᱮ ᱮᱢᱯᱤ ᱱᱩᱠᱩᱣᱟᱜ ᱵᱟᱹᱭ ᱵᱟᱹᱭᱛᱮ ᱠᱟᱛᱷᱟ ᱠᱚ ᱨᱟᱠᱟᱵ ᱤᱫᱤᱭᱟ, ᱟᱨ ᱱᱩᱠᱩᱣᱟᱜ ᱵᱷᱳᱴ ᱵᱮᱝᱠ ᱦᱚᱸ ᱧᱮᱞ ᱠᱟᱛᱮ ᱱᱩᱠᱩ ᱠᱚ ᱥᱟᱯᱳᱨᱴ ᱠᱚᱣᱟ, ᱱᱚᱣᱟ ᱵᱟᱰᱟᱭᱚᱜ ᱠᱟᱱᱟ᱾ ᱞᱮᱠᱤᱱ ᱟᱹᱫᱤᱵᱟᱹᱥᱤ ᱫᱚ ᱮᱢᱱᱤ ᱢᱟᱴᱷ ᱜᱷᱟᱴ ᱡᱟᱦᱟᱸ ᱠᱚᱨᱮ ᱧᱟᱯᱟᱢ ᱠᱟᱛᱮ ᱱᱤᱱᱟᱹᱜ ᱩᱰᱤᱡ ᱜᱮᱠᱚ ᱢᱮᱱᱟ, ᱱᱚᱣᱟ ᱫᱚ ᱵᱟᱝ ᱴᱷᱤᱠᱚᱜ ᱠᱟᱱᱟ, ᱱᱚᱣᱟ ᱫᱚ ᱟᱵᱚ ᱴᱷᱤᱠ ᱫᱚᱨᱠᱟᱨ ᱠᱟᱱᱟ, ᱞᱮᱠᱤᱱ ᱜᱚᱲᱚ ᱨᱮᱫᱚ ᱩᱱᱠᱩ ᱫᱚ ᱚᱠᱚᱭ ᱦᱚᱸ ᱵᱟᱹᱱᱩᱜ ᱠᱚᱣᱟ᱾ ᱵᱩᱡᱽ ᱫᱚᱠᱚ ᱵᱩᱡᱽ ᱫᱟᱲᱮᱭᱟᱜ ᱠᱟᱱᱟ ᱡᱮ ᱟᱵᱚ ᱟᱹᱫᱤᱵᱟᱹᱥᱤ ᱟᱹᱰᱤ ᱢᱟᱨᱟᱝ ᱠᱷᱚᱛᱤ ᱦᱩᱭᱩᱜ ᱛᱟᱦᱮᱱᱟ, ᱟᱵᱚᱣᱟᱜ ᱡᱩᱲᱩ ᱠᱚ ᱦᱟᱹᱴᱤᱧᱮᱜᱼᱟ ᱥᱮ ᱟᱵᱚ ᱥᱮᱫ ᱠᱚ ᱵᱚᱞᱚ ᱞᱮᱱᱠᱷᱟᱱ ᱯᱩᱨᱟᱹ ᱟᱹᱫᱤᱵᱟᱹᱥᱤᱭᱟᱜ ᱡᱟᱦᱟᱸ ᱛᱤᱱᱟᱹᱜ ᱢᱤᱫᱴᱮᱡ ᱵᱟᱨᱭᱟ ᱱᱚᱠᱨᱤ ᱪᱟᱹᱠᱨᱤ ᱨᱤᱡᱟᱨᱵᱷ ᱛᱮᱵᱚ ᱧᱟᱢ ᱠᱟᱱᱟ, ᱚᱱᱟ ᱫᱚ ᱠᱤᱱᱛᱩ ᱠᱩᱲᱵᱤ ᱜᱮᱠᱚ ᱫᱚᱠᱷᱚᱞᱟ᱾ ᱱᱚᱝᱠᱟᱱᱟᱜ ᱠᱟᱛᱷᱟ ᱫᱚ ᱟᱸᱡᱚᱢᱚᱜ ᱠᱟᱱᱟ ᱮᱢᱱᱤ ᱟᱢ ᱯᱟᱵᱽᱞᱤᱠ ᱴᱷᱮᱡ ᱠᱷᱚᱱᱟᱜ, ᱥᱟᱝᱜᱟᱴᱷᱚᱱᱤᱠ ᱨᱩᱯ ᱛᱮᱫᱚ ᱢᱤᱫᱴᱮᱱ ᱦᱚᱸ ᱱᱚᱝᱠᱟᱱᱟᱜ ᱵᱟᱭ ᱟᱸᱡᱚᱢ ᱟᱠᱟᱱᱟ᱾ ᱱᱤᱭᱟᱹ ᱦᱩᱭᱱᱟ ᱱᱚᱣᱟ ᱚᱵᱚᱨᱳᱫᱷ ᱤᱫᱤ ᱠᱟᱛᱮ᱾ ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ, ᱡᱷᱟᱲᱠᱷᱚᱸᱰ ᱠᱷᱚᱱ ᱞᱤᱧ ᱞᱟᱹᱭᱮᱫ ᱛᱟᱵᱚᱱᱟ᱾ ᱛᱮᱦᱮᱧ ᱟᱵᱚ ᱡᱟᱦᱟᱸ ᱱᱚᱣᱟ ᱠᱩᱲᱢᱤ ᱢᱟᱦᱟᱛᱚ ᱪᱮᱛᱟᱱ ᱨᱮᱞᱤᱧ ᱞᱟᱹᱭ ᱧᱚᱜ ᱮᱫᱟ᱾ ᱠᱩᱲᱢᱤ ᱢᱟᱦᱟᱛᱚ ᱱᱤᱛᱚᱝ ᱡᱟᱦᱟᱸ ᱞᱮᱠᱟ ᱠᱚ ᱟᱱᱫᱳᱞᱚᱱ ᱟᱠᱟᱫᱼᱟ, ᱞᱟᱜᱟᱛᱟᱨ ᱛᱤᱥᱨᱟ ᱫᱤᱱ ᱛᱟᱠᱚ ᱟᱱᱫᱳᱞᱚᱱ ᱢᱮᱱᱟᱜᱼᱟ᱾ ᱟᱨ ᱱᱩᱠᱩ ᱚᱱᱠᱟ ᱠᱮᱴᱮᱡ ᱥᱟᱺᱦᱤᱡ ᱱᱚᱣᱟ ᱠᱚ ᱟᱱᱫᱳᱞᱚᱱ ᱟᱠᱟᱫᱼᱟ, ᱡᱟᱦᱟᱸ ᱠᱷᱟᱹᱛᱤᱨ ᱛᱮ ᱨᱮᱞ ᱨᱳᱠᱳ ᱟᱹᱰᱤ ᱥᱟᱠᱥᱮᱥᱯᱷᱩᱞ ᱟᱠᱚ ᱦᱤᱥᱟᱹᱵ ᱛᱮ ᱦᱩᱭ ᱟᱠᱟᱱᱟ᱾ ᱱᱚᱣᱟ ᱞᱤᱧ ᱞᱟᱹᱭ ᱠᱮᱫᱟ, ᱨᱮᱞ ᱟᱹᱰᱤ ᱜᱟᱱ ᱯᱨᱚᱵᱷᱟᱵᱤᱛ ᱟᱠᱟᱱᱟ, ᱛᱮᱦᱮᱧ ᱫᱷᱟᱹᱵᱤᱡ ᱟᱹᱰᱤ ᱜᱟᱱ ᱨᱮᱞ ᱵᱚᱱᱫ ᱜᱮ ᱢᱮᱱᱟᱜᱼᱟ᱾ ᱞᱟᱜᱟᱛᱟᱨ ᱛᱤᱥᱨᱟ ᱫᱤᱱ ᱵᱚᱱᱫ ᱢᱟᱱᱮ ᱫᱚ ᱨᱮᱞ ᱨᱮᱱᱟᱜ ᱟᱹᱰᱤ ᱜᱟᱱ ᱱᱩᱠᱥᱟᱱ᱾ ᱟᱨ ᱱᱚᱣᱟ ᱦᱤᱥᱟᱹᱵ ᱛᱮᱫᱚ ᱨᱮᱞ ᱡᱟᱦᱟᱸ ᱵᱷᱟᱨᱚᱛ ᱥᱚᱨᱠᱟᱨ ᱢᱮᱱᱟᱭᱟ, ᱤᱢᱤᱰᱤᱭᱮᱴᱞᱤ ᱱᱚᱣᱟ ᱪᱮᱛᱟᱱ ᱫᱚ ᱪᱤᱱᱛᱟᱹ ᱦᱩᱭ ᱟᱭᱟ᱾ ᱪᱮᱫᱟᱜ ᱢᱤᱫᱴᱤᱡ ᱟᱱᱫᱳᱞᱚᱱ ᱛᱮ ᱡᱚᱠᱷᱚᱱ ᱨᱮᱞ ᱩᱱᱟᱹᱜ ᱯᱨᱚᱵᱷᱟᱵᱤᱛᱚᱜᱼᱟ, ᱮᱱᱠᱷᱟᱱ ᱛᱩᱨᱟᱱᱛ ᱫᱤᱞᱞᱤ ᱥᱚᱨᱠᱟᱨ ᱦᱟᱨᱠᱟᱛ ᱨᱮ ᱦᱤᱡᱩᱜᱼᱟ᱾ ᱟᱫᱚ ᱱᱚᱣᱟ ᱟᱹᱰᱤ ᱠᱮᱴᱮᱡ ᱥᱟᱺᱦᱤᱡ ᱱᱩᱠᱩ ᱠᱚ ᱨᱮᱞ ᱨᱳᱠᱳ ᱟᱱᱫᱳᱞᱚᱱ ᱟᱠᱟᱫ ᱠᱚ᱾ ᱟᱨ ᱱᱚᱣᱟ ᱢᱟᱲᱟᱝ ᱦᱚᱸᱵᱚ ᱧᱮᱞ ᱞᱮᱫ ᱠᱚᱜᱮᱭᱟ ᱛᱟᱦᱮᱸ ᱫᱚ, ᱡᱟᱦᱟᱸ ᱞᱳᱠᱟᱞ ᱞᱮᱝᱜᱩᱭᱮᱡᱽ ᱦᱤᱥᱟᱹᱵ ᱛᱮ ᱡᱟᱦᱟᱸ ᱢᱟᱜᱷᱤ, ᱵᱷᱳᱡᱽᱯᱩᱨᱤ ᱟᱨ ᱟᱝᱜᱤᱠᱟ ᱨᱮᱱᱟᱝ ᱠᱷᱟᱹᱛᱤᱨᱚᱜ ᱛᱮ ᱡᱟᱦᱟᱸ ᱠᱚ ᱟᱬᱜᱚ ᱞᱮᱱ ᱛᱟᱦᱮᱸᱫ ᱨᱳᱰ ᱨᱮ 3 ᱞᱟᱠᱷ ᱜᱟᱱ ᱦᱚᱲ ᱛᱟᱦᱮᱸ ᱫᱚ ᱡᱟᱭᱨᱟᱢ ᱢᱟᱦᱟᱛᱚᱣᱟᱜ ᱤᱭᱟᱹᱛᱮ, ᱞᱤᱰᱟᱨᱥᱤᱯ ᱛᱮ᱾ ᱚᱱᱟ ᱠᱚ ᱧᱮᱞ ᱠᱟᱛᱮ ᱵᱚ ᱵᱟᱰᱟᱭ ᱫᱟᱲᱮᱭᱟᱜᱼᱟ ᱥᱟᱹᱨᱤᱜᱮ ᱱᱩᱠᱩ ᱫᱚ ᱟᱹᱰᱤ ᱛᱮᱫ ᱡᱟᱜᱽᱨᱩᱠ ᱢᱮᱱᱟᱜ ᱠᱚᱣᱟ ᱟᱠᱚᱣᱟᱜ ᱦᱚᱠ ᱚᱫᱷᱤᱠᱟᱨ ᱞᱟᱹᱜᱤᱫ ᱫᱚ᱾ ᱟᱨ ᱚᱱᱟ ᱦᱤᱥᱟᱹᱵ ᱛᱮᱫᱚ ᱵᱚᱱ ᱧᱮᱞᱮᱜᱼᱟ ᱟᱵᱚ ᱟᱹᱫᱤᱵᱟᱹᱥᱤ ᱫᱚ ᱱᱤᱛᱚᱝ ᱦᱚᱸᱵᱚ ᱡᱟᱹᱯᱤᱫ ᱟᱠᱟᱫ ᱜᱮᱭᱟ ᱵᱚ᱾ ᱚᱠᱚᱭ ᱥᱚᱝᱜᱚᱴᱷᱚᱱ ᱦᱚᱸ ᱱᱚᱣᱟ ᱪᱮᱛᱟᱱ ᱨᱮ ᱵᱤᱨᱳᱫᱷ ᱦᱚᱸ ᱵᱟᱹᱱᱩᱜ ᱠᱚᱣᱟ ᱡᱮ ᱟᱵᱚᱨᱮᱱ ᱡᱟᱦᱟᱸ ᱛᱤᱱᱟᱹᱜ ST ᱵᱟᱠᱚ ᱧᱟᱢ ᱟᱠᱟᱫ ᱟᱥᱟᱢ ᱟᱱᱰᱟᱢᱟᱱ ᱠᱚᱨᱮ, ᱚᱱᱟ ᱪᱮᱛᱟᱱ ᱦᱚᱸ ᱛᱤᱥ ᱦᱚᱸ ᱚᱠᱚᱭ ᱥᱚᱝᱜᱚᱴᱷᱚᱱ ᱠᱚᱦᱚᱸ ᱩᱱᱟᱹᱜ ᱢᱮᱱᱟᱜ ᱠᱚᱣᱟ, ᱛᱤᱥ ᱦᱚᱸ ᱠᱟᱛᱷᱟ ᱜᱮ ᱵᱟᱠᱚ ᱨᱟᱠᱟᱵ ᱟᱠᱚᱣᱟ, ᱥᱤᱨᱯ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱪᱷᱟᱲᱟ ᱠᱟᱛᱮ ᱫᱚ᱾ ᱟᱫᱚᱞᱤᱧ ᱞᱟᱹᱭᱟ, ᱟᱵᱚ ᱟᱹᱫᱤᱵᱟᱹᱥᱤ ᱫᱚ ᱱᱚᱜᱼᱚᱭ ᱵᱤᱞᱠᱩᱞ ᱢᱟᱱᱮ ᱜᱚᱡ ᱵᱟᱨᱵᱟᱨ ᱦᱚᱲ ᱠᱟᱱ ᱜᱮᱭᱟ ᱵᱚ᱾ ᱱᱚᱣᱟ ᱪᱮᱛᱟᱱ ᱨᱮ ᱠᱳᱭ ᱪᱤᱱᱛᱟᱹ ᱵᱷᱟᱵᱽᱱᱟ ᱜᱮ ᱵᱟᱹᱱᱩᱜ ᱡᱮ ᱡᱩᱫᱤ ᱱᱚᱣᱟ ST ᱮᱴᱟᱜ ᱡᱟᱹᱛᱤ ᱠᱚᱠᱚ ᱧᱟᱢᱟ ᱠᱚ, ᱮᱱᱠᱷᱟᱱ ᱛᱤᱱᱟᱹᱜ ᱟᱵᱚ ᱵᱚ ᱱᱩᱠᱥᱟᱱᱚᱜᱼᱟ ᱢᱮᱱᱛᱮ ᱫᱚ᱾ ᱛᱮᱦᱮᱧ ᱠᱳᱞᱠᱟᱛᱟ ᱨᱮ ᱩᱱᱠᱩ ᱥᱩᱵᱳᱫᱷ ᱦᱟᱸᱥᱫᱟ ᱛᱟᱠᱚ ᱠᱚ ᱢᱤᱴᱤᱝ ᱠᱮᱫ ᱨᱮᱦᱚᱸ ᱠᱚ ᱱᱩᱠᱩᱣᱟᱜ, ᱞᱮᱠᱤᱱ ᱩᱱᱠᱩᱣᱟᱜ ᱦᱚᱸ ᱵᱚ ᱧᱮᱞ ᱫᱟᱲᱮᱭᱟᱜᱼᱟ ᱱᱚᱣᱟ ᱪᱮᱛᱟᱱ ᱨᱮ ᱠᱳᱭ ᱪᱤᱱᱛᱟᱹ ᱯᱷᱤᱠᱤᱨ ᱜᱮ ᱵᱟᱹᱱᱩᱜ ᱛᱟᱠᱚᱣᱟ᱾ ᱨᱤᱡᱟᱨᱵᱷᱮᱥᱚᱱ ᱢᱮᱱ ᱯᱷᱮᱠᱴᱟᱨ ᱫᱚ ᱱᱚᱰᱮ ᱜᱮ ᱦᱩᱭᱩᱜ ᱠᱟᱱᱟ, ᱨᱤᱡᱟᱨᱵᱷᱮᱥᱚᱱ᱾ ᱚᱱᱟ ᱠᱷᱟᱹᱛᱤᱨ ᱜᱮ ᱦᱚᱲ ᱥᱤᱰᱩᱞ ᱴᱨᱟᱭᱤᱵ ᱨᱮ ᱦᱤᱡᱩᱜ ᱥᱟᱱᱟᱭᱮᱫ ᱠᱚᱣᱟ, ᱚᱱᱟᱜᱮ ᱢᱟᱨᱟᱝ ᱯᱷᱮᱠᱴᱟᱨ ᱠᱟᱱᱟ᱾ ᱱᱤᱛᱚᱜ ᱡᱷᱟᱲᱠᱷᱚᱸᱰ ᱨᱮ ᱡᱟᱦᱟᱸ ᱞᱮᱠᱟ 26% ᱤᱭᱟᱹ ᱢᱮᱱᱟᱜᱼᱟ, ᱨᱤᱡᱟᱨᱵᱷᱮᱥᱚᱱ ᱢᱮᱱᱟᱜᱼᱟ ST ᱠᱚ ᱞᱟᱹᱜᱤᱫ ᱫᱚ, ᱟᱨ ᱚᱞ ᱤᱱᱰᱤᱭᱟ ᱵᱮᱥᱤᱥ ᱨᱮᱫᱚ 7.5% ᱢᱮᱱᱟᱜᱼᱟ᱾ ᱞᱮᱠᱤᱱ ᱱᱤᱛᱚᱝ ᱱᱚᱣᱟ ᱨᱤᱡᱟᱨᱵᱷᱮᱥᱚᱱ ᱨᱮᱦᱚᱸ ᱚᱞ ᱤᱱᱰᱤᱭᱟ ᱵᱮᱥᱤᱥ ᱨᱮ ᱟᱵᱚ ᱡᱟᱦᱟᱸᱭ ᱢᱮᱱᱟᱜ ᱠᱚᱣᱟ ᱱᱩᱠᱩ ᱨᱟᱡᱚᱥᱛᱷᱟᱱ ᱨᱮᱱ ᱢᱤᱱᱟ, ᱱᱩᱠᱩ ᱜᱮ ᱥᱮᱱᱴᱨᱟᱞ ᱠᱳᱴᱟ ᱫᱚ ᱜᱚᱴᱟ ᱠᱚ ᱦᱟᱛᱟᱣᱮᱫᱼᱟ ᱠᱚ᱾ ᱟᱨ ᱚᱱᱠᱟ ᱜᱮ ᱡᱩᱫᱤ ᱢᱟᱦᱟᱛᱚ ᱠᱚ ᱧᱟᱢᱟ, ᱮᱱᱠᱷᱟᱱ ᱵᱚ ᱞᱟᱹᱭ ᱫᱟᱲᱮᱭᱟᱜᱼᱟ ᱢᱤᱱᱟ ᱯᱚᱨᱮ ᱫᱚ ᱱᱩᱠᱩ ᱢᱟᱦᱟᱛᱚ ᱜᱮᱠᱚ ᱦᱤᱡᱩᱜᱼᱟ, ᱡᱟᱦᱟᱸᱭ ᱱᱚᱣᱟ ST ᱨᱮᱱᱟᱜ ᱨᱤᱡᱟᱨᱵᱷᱮᱥᱚᱱ ᱠᱳᱴᱟ ᱫᱚᱠᱚ ᱦᱟᱛᱟᱣᱟ᱾ ᱩᱱᱠᱩ ᱟᱹᱰᱤ ᱛᱮᱫ ᱜᱮᱠᱚ ᱮᱠᱴᱤᱵᱟ ᱢᱟᱦᱟᱛᱚ ᱠᱚᱫᱚ᱾ ᱟᱵᱚ ᱡᱟᱦᱟᱸ ᱛᱤᱱᱟᱹᱜ ᱥᱟᱱᱛᱟᱲ ᱞᱟᱲᱠᱟ ᱢᱟᱦᱞᱮ ᱢᱩᱰᱟᱹ ᱠᱚ ᱢᱮᱱᱟᱜ ᱵᱚᱱᱟ, ᱱᱩᱠᱩ ᱠᱚᱫᱚ ᱩᱱᱠᱩ ᱥᱟᱞᱟᱜ ᱫᱚ ᱟᱹᱰᱤ ᱞᱟᱛᱟᱨ ᱨᱮᱜᱮ ᱢᱮᱱᱟᱜ ᱠᱚᱣᱟ, ᱢᱟᱱᱮ ᱨᱤᱡᱟᱨᱵᱷᱮᱥᱚᱱ ᱨᱮᱱᱟᱜ ᱵᱮᱱᱤᱯᱷᱤᱴ ᱦᱟᱛᱟᱣ ᱞᱟᱹᱜᱤᱫ ᱛᱮᱫᱚ᱾ ᱟᱫᱚᱞᱤᱧ ᱞᱟᱹᱭᱟ, ᱱᱩᱠᱩ ᱡᱩᱫᱤ ᱢᱟᱦᱟᱛᱚ ᱠᱚ ᱟᱠᱚ ᱱᱚᱣᱟ ST ᱨᱮᱭᱟᱜ ᱞᱤᱥᱴ ᱨᱮᱠᱚ ᱦᱤᱡᱩᱜᱼᱟ, ᱮᱱᱠᱷᱟᱱ ᱟᱹᱰᱤ ᱛᱮᱫ ᱟᱵᱚᱣᱟᱜ ᱡᱟᱦᱟᱸ ᱡᱟᱹᱛᱤ ᱡᱩᱲᱩ ᱵᱚ ᱨᱮᱡ ᱦᱚᱪᱚᱜᱼᱟ, ᱚᱱᱟ ᱫᱚ ᱟᱹᱰᱤ ᱜᱟᱱ ᱛᱟᱵᱚ ᱱᱩᱠᱥᱟᱱ ᱨᱮ ᱦᱩᱭᱩᱜᱼᱟ᱾ ᱚᱱᱟ ᱢᱟ ᱡᱟᱦᱟᱱᱟᱜ ᱪᱟᱹᱠᱨᱤ ᱠᱚᱨᱮᱱᱟᱜ ᱠᱟᱛᱷᱟ ᱦᱩᱭᱩᱜ ᱠᱟᱱᱟ ᱥᱮ ᱰᱚᱠᱴᱚᱨ ᱤᱧᱡᱤᱱᱤᱭᱟᱨᱤᱝ ᱵᱮᱱᱟᱜ ᱠᱚᱨᱮᱱᱟᱜ ᱠᱟᱛᱷᱟ ᱦᱩᱭᱩᱜ ᱠᱟᱱᱟ, ᱢᱮᱱᱠᱷᱟᱱ ᱚᱱᱟ ᱥᱟᱶᱛᱮ ᱡᱟᱦᱟᱸ ᱛᱤᱱᱟᱹᱜ ᱜᱮ ᱟᱵᱚᱣᱟᱜ ᱯᱚᱞᱤᱴᱤᱠᱟᱞ ᱨᱤᱡᱟᱨᱵᱷᱮᱥᱚᱱ ᱦᱚᱸ ᱢᱮᱱᱟᱜᱼᱟ, ᱡᱟᱦᱟᱸ ᱨᱮ MLA, MP ᱠᱚᱣᱟᱜ ᱨᱤᱡᱟᱨᱵᱷᱮᱥᱚᱱ ᱥᱮ ᱟᱵᱚᱣᱟᱜ ᱢᱩᱠᱷᱤᱭᱟᱹ ᱠᱚᱣᱟᱜ ᱨᱤᱡᱟᱨᱵᱷᱮᱥᱚᱱ, ᱱᱚᱣᱟ ᱠᱚᱦᱚᱸ ᱵᱚ ᱨᱮᱡ ᱦᱚᱪᱚᱜᱼᱟ᱾ ᱚᱱᱟ ᱠᱷᱟᱹᱛᱤᱨ ᱟᱹᱰᱤ ᱢᱟᱨᱟᱝ ᱱᱚᱣᱟ ᱫᱚ ᱱᱩᱠᱥᱟᱱ ᱦᱩᱭᱩᱜᱼᱟ ᱟᱵᱚ ᱞᱟᱹᱜᱤᱫ ᱫᱚ᱾ ᱞᱮᱠᱤᱱ ᱟᱵᱚ ᱵᱤᱨᱳᱫᱷ ᱩᱱᱠᱩ ᱟᱞᱚ ᱠᱚ ᱮᱢᱟ ᱠᱚᱢᱟ, ᱚᱱᱟ ᱵᱤᱨᱳᱫᱷ ᱢᱟ ᱵᱟᱵᱚ ᱫᱟᱲᱮᱭᱟᱜᱼᱟ᱾ ᱢᱮᱱᱠᱷᱟᱱ ᱟᱵᱚᱨᱮᱱ ᱦᱚᱲ ᱡᱟᱦᱟᱸᱭ ᱟᱱᱰᱟᱢᱟᱱ ᱪᱮ ᱟᱥᱟᱢ ᱠᱚᱨᱮ ᱢᱮᱱᱟᱜ ᱠᱚᱣᱟ, ᱱᱤᱛᱚᱝ ST ᱡᱩᱲᱩ ᱵᱟᱠᱚ ᱧᱟᱢ ᱟᱠᱟᱫ ᱠᱚ, ᱚᱱᱟ ᱞᱟᱹᱜᱤᱫ ᱛᱮᱵᱚ ᱠᱟᱛᱷᱟ ᱵᱚ ᱨᱟᱠᱟᱵ ᱫᱟᱲᱮᱭᱟᱜᱼᱟ᱾ ᱢᱮᱱᱠᱷᱟᱱ ᱚᱱᱟ ᱦᱚᱸ ᱛᱟᱵᱚ ᱵᱟᱠᱚ ᱨᱟᱠᱟᱵᱮᱫᱼᱟ ᱠᱚ᱾ ᱟᱨ ᱱᱤᱛᱚᱝ ᱡᱟᱦᱟᱸ ᱞᱮᱠᱟ ᱱᱩᱠᱩ ᱠᱚ ᱡᱳᱨ ᱠᱟᱜᱼᱟ ᱠᱚ, ᱱᱚᱣᱟ ᱨᱮ ᱟᱹᱰᱤ ᱦᱚᱲᱟᱜ ᱥᱟᱯᱳᱨᱴ ᱢᱮᱱᱟᱜᱼᱟ, ᱯᱚᱞᱤᱴᱤᱠᱟᱞ ᱥᱟᱯᱳᱨᱴ ᱢᱟᱦᱟᱛᱚ ᱠᱚᱣᱟᱜ ᱪᱮᱛᱟᱱ᱾ 1 ᱱᱚᱢᱵᱚᱨ ᱫᱚ ᱞᱟᱹᱭ ᱜᱟᱱᱚᱜᱚᱜᱼᱟ, ᱱᱚᱣᱟ ᱡᱟᱦᱟᱸᱭ JMM ᱢᱮᱱᱟᱭᱟ, JMM ᱫᱚ ᱯᱩᱨᱟᱹ ᱥᱟᱯᱳᱨᱴ ᱨᱮ ᱱᱩᱠᱩᱣᱟᱜ ᱢᱮᱱᱟᱭᱟ᱾ ᱚᱱᱠᱟᱜᱮ ᱢᱤᱫᱴᱤᱡ ᱡᱟᱦᱟᱸᱭ ᱟᱡᱥᱩ ᱥᱩᱨᱮᱥ ᱢᱟᱦᱟᱛᱚᱣᱟᱜ ᱢᱮᱱᱟᱜᱼᱟ, ᱱᱩᱠᱩᱣᱟᱜ ᱥᱟᱯᱳᱨᱴ ᱩᱱᱠᱩ ᱪᱮᱛᱟᱱ ᱨᱮ ᱢᱮᱱᱟᱜᱼᱟ᱾ ᱟᱨ ᱢᱤᱫᱴᱟᱝ ᱡᱟᱦᱟᱸ ᱩᱲᱤᱥᱥᱟ ᱨᱮ ᱡᱟᱦᱟᱸ 20 ᱛᱟᱹᱨᱤᱠᱷ ᱦᱤᱞᱳᱜᱟᱜ ᱛᱟᱦᱮᱸ ᱠᱟᱱ ᱛᱟᱦᱮᱸ ᱫᱚ, ᱟᱣᱞᱟᱡᱷᱩᱲᱤ ᱨᱮ, ᱡᱟᱦᱟᱸ ᱚᱸᱰᱮ ᱦᱚᱸ ᱨᱮᱞ ᱞᱟᱭᱤᱱ ᱨᱮ ᱟᱹᱰᱤ ᱜᱟᱱ ᱦᱚᱲ ᱠᱚ ᱫᱩᱲᱩᱵ ᱞᱮᱱ ᱛᱟᱦᱮᱸ ᱫᱚ ᱠᱚ, ᱨᱟᱭᱨᱚᱝᱯᱩᱨ ᱢᱟᱲᱟᱝ ᱨᱮ ᱢᱤᱫᱴᱤᱡ ᱟᱣᱞᱟᱡᱷᱩᱲᱤ ᱥᱴᱮᱥᱚᱱ ᱢᱮᱱᱟᱜᱼᱟ᱾ ᱚᱱᱟ ᱥᱴᱮᱥᱚᱱ ᱨᱮ ᱩᱱᱠᱩ ᱡᱟᱦᱟᱸ ᱠᱚ ᱤᱭᱟᱹ ᱞᱮᱜᱼᱟ, ᱨᱮᱞ ᱨᱮᱠᱚ ᱫᱩᱲᱩᱵ ᱞᱮᱱ ᱛᱟᱦᱮᱸ ᱫᱚ, ᱚᱸᱰᱮ ᱡᱟᱢᱥᱮᱫᱽᱯᱩᱨ ᱠᱷᱚᱱ ᱟᱵᱷᱟ ᱢᱟᱦᱟᱛᱚ ᱠᱚ ᱤᱫᱤ ᱞᱮᱫᱮ ᱛᱟᱦᱮᱸ ᱫᱚ, ᱡᱟᱦᱟᱸᱭ ᱠᱤ BJP ᱠᱷᱚᱱ ᱩᱱᱤ ᱫᱚ ᱥᱟᱝᱥᱚᱫ ᱮ ᱛᱟᱦᱮᱸ ᱠᱟᱱ ᱛᱟᱦᱮᱸ ᱫᱚ ᱱᱚᱣᱟ ᱡᱟᱢᱥᱮᱫᱽᱯᱩᱨ ᱠᱷᱚᱱᱟᱜ᱾ ᱟᱫᱚ ᱩᱱᱤ ᱟᱵᱷᱟ ᱢᱟᱦᱟᱛᱚ ᱪᱟᱞᱟᱣ ᱠᱟᱛᱮ ᱫᱚ ᱩᱱᱠᱩ ᱫᱚ ᱚᱱᱟ ᱨᱮᱞ ᱨᱮᱠᱚ ᱡᱟᱦᱟᱸ ᱫᱩᱲᱩᱵ ᱞᱮᱱ ᱛᱟᱦᱮᱸᱫ ᱠᱚ ᱨᱮᱞ ᱞᱟᱭᱤᱱ, ᱚᱸᱰᱮ ᱠᱷᱚᱱ ᱫᱚᱠᱚ ᱚᱪᱚᱜ ᱦᱚᱪᱚ ᱟᱠᱟᱫ ᱠᱚ ᱛᱟᱦᱮᱸ ᱫᱚ᱾ ᱟᱫᱚ ᱞᱟᱹᱭ ᱜᱟᱱᱚᱜᱚᱜᱼᱟ ᱮᱱᱠᱷᱟᱱ ᱟᱵᱷᱟ ᱢᱟᱦᱟᱛᱚ ᱡᱟᱦᱟᱸᱭ ᱥᱚᱞᱮᱱᱫᱨᱚ ᱢᱟᱦᱟᱛᱚᱭᱤᱡ ᱵᱟᱹᱦᱩ ᱠᱟᱱᱟᱭ, ᱥᱚᱞᱮᱱᱫᱨᱚ ᱢᱟᱦᱟᱛᱚ ᱫᱚ JMM ᱨᱤᱱᱤᱡ ᱜᱮ ᱛᱟᱦᱮᱸ ᱠᱟᱱᱟᱭ ᱥᱟᱝᱥᱚᱫ, ᱚᱱᱠᱟᱜᱮ ᱟᱵᱷᱟ ᱢᱟᱦᱟᱛᱚ ᱫᱚ BJP ᱨᱤᱱᱤᱡ ᱮ ᱛᱟᱦᱮᱸ ᱠᱟᱱᱟ᱾ ᱮᱱᱠᱷᱟᱱ ᱟᱵᱷᱟ ᱢᱟᱦᱟᱛᱚ ᱡᱩᱫᱤ ᱚᱸᱰᱮ ᱠᱚ ᱤᱫᱤ ᱟᱠᱟᱫᱮᱭᱟ ᱩᱱᱠᱩ, ᱟᱨ ᱚᱸᱰᱮ ᱪᱟᱞᱟᱣ ᱠᱟᱛᱮ ᱫᱚ ᱱᱩᱭ ᱚᱸᱰᱮ ᱨᱮᱞ ᱠᱷᱚᱱᱮ ᱚᱪᱚᱜ ᱦᱚᱪᱚ ᱟᱠᱟᱫ ᱠᱚᱣᱟ ᱟᱠᱚ ᱵᱩᱡᱷᱟᱹᱣ ᱵᱩᱡᱷᱤ ᱠᱟᱛᱮ ᱫᱚ, ᱞᱟᱹᱭ ᱜᱟᱱᱚᱜᱼᱟ ᱮᱱᱠᱷᱟᱱ ᱟᱵᱷᱟ ᱢᱟᱦᱟᱛᱚᱣᱟᱜ ᱥᱟᱯᱳᱨᱴ ᱢᱮᱱᱟᱜᱼᱟ᱾ ᱟᱨ ᱟᱵᱷᱟ ᱢᱟᱦᱟᱛᱚᱣᱟᱜ ᱥᱟᱯᱳᱨᱴ ᱵᱚ ᱞᱟᱹᱭ ᱠᱷᱟᱱ ᱫᱚ ᱦᱩᱭ ᱫᱟᱲᱮᱭᱟᱜᱼᱟ BJP ᱦᱚᱸᱪᱚᱭ ᱥᱟᱯᱳᱨᱴ ᱠᱚᱜᱮ ᱱᱩᱠᱩ᱾ ᱟᱨ ᱯᱚᱞᱤᱴᱤᱠᱟᱞ ᱫᱚᱵᱚ ᱵᱟᱰᱟᱭ ᱜᱮᱭᱟ, ᱡᱟᱦᱟᱸ ᱨᱮᱜᱮ ᱡᱟᱹᱥᱛᱤ ᱡᱩᱢᱤᱫ ᱫᱟᱲᱮ ᱧᱮᱞᱚᱜᱚᱜᱼᱟ ᱡᱟᱦᱟᱸ ᱠᱚᱣᱟᱜ, ᱮᱱᱠᱷᱟᱱ ᱚᱸᱰᱮ ᱫᱚ ᱯᱚᱞᱤᱴᱤᱠᱟᱞ ᱯᱟᱨᱴᱤ ᱦᱚᱸ ᱩᱱᱠᱩ ᱪᱮᱛᱟᱱ ᱨᱮᱫᱚ ᱱᱤᱦᱟᱹᱛ ᱩᱭᱦᱟᱹᱨ ᱵᱷᱟᱵᱽᱱᱟ ᱜᱮᱭᱟ ᱡᱮ ᱵᱟᱝ ᱱᱩᱠᱩ ᱞᱟᱹᱜᱤᱫ ᱤᱧ ᱪᱮᱫ ᱤᱧ ᱪᱤᱠᱟᱹᱭᱟ ᱢᱮᱱᱛᱮ, ᱦᱩᱭ ᱫᱟᱲᱮᱭᱟᱜᱼᱟ ᱩᱱᱠᱩ ST ᱨᱮ ᱵᱮᱱᱟᱣ ᱠᱚᱜᱮ ᱪᱚᱝ᱾ ᱟᱫᱚ ᱚᱱᱟ ᱠᱷᱟᱹᱛᱤᱨ ᱱᱚᱣᱟ ᱫᱚ ᱟᱵᱚ ᱞᱟᱹᱜᱤᱫ, ᱡᱟᱦᱟᱸ ᱛᱤᱱᱟᱹᱜ ᱵᱟᱹᱠᱤ ᱱᱤᱛᱚᱝ ᱫᱷᱟᱹᱵᱤᱡ ᱥᱟᱱᱛᱟᱲ ᱞᱟᱲᱠᱟ ᱢᱟᱦᱞᱮ ᱢᱩᱰᱟᱹ ᱠᱚ ᱢᱮᱱᱟᱜ ᱵᱚᱱᱟ ST ᱠᱚ, ᱱᱚᱣᱟ ᱠᱚ ᱞᱟᱹᱜᱤᱫ ᱫᱚ ᱟᱹᱰᱤ ᱜᱟᱱ ᱱᱩᱠᱥᱟᱱ ᱫᱮ ᱦᱩᱭᱩᱜᱼᱟ ᱱᱩᱠᱩ ᱡᱩᱫᱤ ᱠᱚ ᱧᱟᱢ ᱠᱷᱟᱡ ᱫᱚ᱾ ᱟᱫᱚ ᱜᱚᱝᱠᱮ ᱢᱟ ᱱᱤᱭᱟᱹ ᱠᱚᱜᱮ ᱢᱮᱱ ᱠᱟᱛᱮ ᱛᱮᱦᱮᱧ ᱞᱟᱹᱜᱤᱫ ᱫᱚ ᱟᱹᱞᱤᱧᱟᱜ ᱠᱟᱛᱷᱟ ᱱᱚᱰᱮ ᱜᱮᱞᱤᱧ ᱡᱤᱨᱟᱹᱣᱮᱫᱼᱟ᱾ ᱟᱫᱚ ᱥᱟᱱᱟᱢ ᱠᱚ ᱟᱹᱰᱤ ᱟᱹᱰᱤ ᱜᱩᱱᱢᱟᱱ ᱡᱚᱦᱟᱨ᱾ ᱠᱩᱲᱢᱤ ᱥᱚᱢᱯᱨᱚᱫᱟᱭ ᱠᱚ ᱡᱟᱦᱟᱸ ST ᱨᱮ ᱥᱟᱢᱤᱞᱚᱜ ᱞᱟᱹᱜᱤᱫ ᱛᱮ ᱡᱟᱦᱟᱸ ᱟᱱᱫᱳᱞᱚᱱ ᱠᱚ ᱥᱟᱯᱲᱟᱣ ᱟᱠᱟᱫᱟ, ᱵᱤᱨᱳᱫᱷ ᱞᱮᱠᱟ ᱛᱮᱫᱚ ᱚᱱᱠᱟ ᱚᱠᱚᱭ ᱥᱚᱝᱜᱚᱴᱷᱚᱱ ᱦᱚᱸ ᱱᱤᱛᱚᱜ ᱯᱚᱨᱡᱚᱱᱛᱚ ᱵᱟᱠᱚ ᱧᱮᱞᱚᱜ ᱠᱟᱱ ᱛᱟᱵᱚᱱᱟ᱾ ᱮᱠᱢᱟᱛᱨᱚ ᱴᱨᱟᱭᱵᱟᱞ ᱣᱮᱞᱯᱷᱮᱭᱟᱨ ᱥᱳᱥᱟᱭᱴᱤ ᱡᱟᱦᱟᱸ ᱢᱮᱱᱟᱜ ᱛᱟᱵᱚᱱᱟ ᱥᱟᱱᱛᱟᱲ ᱠᱚ, ᱢᱟᱱᱮ ᱴᱤᱪᱟᱨᱥ ᱵᱟ ᱱᱚᱝᱠᱟᱱ ᱠᱤᱪᱷᱩ ᱠᱚᱨᱢᱚᱡᱤᱵᱤ ᱠᱚ ᱟᱛᱮ, ᱚᱱᱟ ᱥᱚᱝᱜᱚᱴᱷᱚᱱ ᱯᱟᱦᱴᱟ ᱥᱮᱫ ᱠᱷᱚᱱᱟᱜ ᱟᱵᱚ ᱣᱮᱥᱴ ᱵᱮᱝᱜᱚᱞ ᱜᱚᱵᱷᱚᱨᱱᱢᱮᱱᱴ ᱨᱮᱱ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱨᱮᱱ ᱥᱨᱤᱢᱚᱛᱤ CD ᱞᱟᱢᱟ ᱴᱷᱮᱱ, IAS ᱠᱟᱱᱟᱭ, ᱱᱩᱭ ᱴᱷᱮᱱ ᱱᱚᱣᱟ ᱨᱮᱭᱟᱜ ᱯᱨᱚᱴᱮᱥᱴ ᱞᱮᱠᱟᱛᱮ ᱢᱤᱫ ᱪᱤᱴᱷᱤ ᱠᱚ ᱵᱷᱮᱡᱟ ᱟᱠᱟᱫᱟ ᱡᱮ ᱱᱩᱠᱩ ᱫᱚ ᱱᱚᱣᱟ ᱨᱮ ᱟᱞᱚ ᱠᱚ ᱥᱟᱢᱤᱞᱚᱜ ᱢᱟ᱾ ᱚᱱᱠᱟ ᱞᱮᱠᱟᱜᱮ ᱚᱱᱟ ᱠᱚᱯᱤ ᱵᱮᱠᱣᱟᱨᱰ ᱣᱮᱞᱯᱷᱮᱭᱟᱨ ᱥᱳᱥᱟᱭᱴᱤ ᱨᱮ ᱮᱵᱚᱝ ᱪᱟᱨ ᱯᱟᱸᱪᱴᱤ ᱫᱚᱯᱛᱚᱨ ᱨᱮ, ᱵᱮᱝᱜᱚᱞ ᱜᱚᱵᱷᱚᱨᱱᱢᱮᱱᱴ ᱟᱱᱰᱟᱨ ᱨᱮᱱᱟᱜ ᱫᱚᱯᱛᱚᱨ ᱨᱮ ᱱᱚᱣᱟ ᱮᱢ ᱠᱟᱛᱮ ᱠᱚ ᱵᱤᱨᱳᱫᱷ ᱟᱠᱟᱫᱟ᱾ ᱱᱤᱭᱟᱹ ᱴᱩᱠᱩ ᱜᱮ ᱵᱤᱨᱳᱫᱷ ᱞᱮᱠᱟᱛᱮ ᱢᱤᱫᱴᱮᱱ ᱠᱚᱨᱢᱚᱥᱩᱪᱤ ᱪᱤᱛᱟᱹᱨ ᱨᱮᱭᱟᱜ ᱨᱤᱯᱳᱨᱴ ᱧᱮᱞ ᱧᱟᱢ ᱟᱠᱟᱱᱟ᱾ ᱟᱨ ᱜᱟᱯᱟᱱᱚᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱᱟᱜ ᱠᱳᱞᱠᱟᱛᱟ ᱨᱮ ᱡᱚᱱᱚᱥᱚᱵᱷᱟ ᱡᱟᱦᱟᱸ ᱢᱮᱱᱟᱜᱼᱟ, ᱚᱱᱟ ᱨᱮᱭᱟᱜ ᱪᱟᱞᱟᱜ ᱰᱟᱦᱟᱨ ᱨᱮ ᱮᱴᱠᱮᱴᱚᱬᱮ ᱠᱚ ᱱᱚᱣᱟ ᱨᱮᱞ ᱨᱳᱰ ᱪᱟᱠᱟ ᱡᱟᱢ ᱠᱷᱟᱹᱛᱤᱨ ᱛᱮ ᱦᱩᱭᱩᱜ ᱠᱟᱱ ᱠᱷᱟᱹᱛᱤᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱᱟᱜ ᱱᱚᱝᱠᱟᱱᱟᱜ ᱢᱤᱫ ᱪᱮᱛᱱᱟ ᱵᱟᱬᱤ, ᱥᱚᱝᱜᱚᱴᱷᱚᱱ ᱟᱠᱟᱨ ᱛᱮᱫᱚ ᱵᱟᱝ ᱦᱩᱭᱩᱜ ᱠᱟᱱᱟ, ᱢᱮᱱᱠᱷᱟᱱ ᱚᱱᱟ ᱥᱚᱝᱜᱚᱴᱷᱚᱱ ᱨᱮᱱ ᱠᱤᱪᱷᱩ ᱠᱟᱹᱢᱤᱭᱟᱹ ᱠᱚ ᱛᱟᱞᱟᱛᱮ ᱱᱚᱣᱟ ᱠᱟᱛᱷᱟ ᱠᱚ ᱨᱚᱲ ᱨᱟᱠᱟᱵᱮᱜᱼᱟ ᱡᱮ 1 ᱱᱚᱵᱷᱮᱢᱵᱚᱨ ᱠᱷᱚᱱᱟᱜ 3 ᱛᱟᱹᱨᱤᱠᱷ ᱫᱷᱟᱹᱵᱤᱡ ᱱᱚᱣᱟ ᱵᱤᱨᱩᱫᱽ ᱨᱮ ᱢᱤᱫ ᱢᱟᱨᱟᱝ ᱨᱮᱞ ᱨᱳᱰ ᱪᱟᱠᱟ ᱡᱟᱢ ᱠᱚᱨᱢᱚᱥᱩᱪᱤ ᱨᱮᱱᱟᱜ ᱠᱟᱛᱷᱟ ᱠᱚ ᱜᱷᱳᱥᱱᱟᱭᱮᱫᱼᱟ᱾ ᱛᱚ, ᱱᱚᱜᱼᱚ ᱱᱚᱝᱠᱟᱱᱟᱜ ᱠᱟᱛᱷᱟ ᱠᱚ ᱧᱮᱞ ᱧᱟᱢᱚᱜ ᱠᱟᱱᱟ ᱵᱤᱨᱳᱫᱷ ᱞᱮᱠᱟ ᱛᱮᱫᱚ᱾ ᱱᱚᱢᱵᱚᱨ 1, ᱥᱩᱯᱨᱤᱢ ᱠᱳᱨᱴ ᱫᱚ ᱯᱟᱨᱞᱤᱭᱟᱢᱮᱱᱴ ᱠᱷᱚᱱ ᱫᱚ ᱵᱟᱭ ᱢᱟᱨᱟᱝᱟ᱾ ᱯᱟᱨᱞᱤᱭᱟᱢᱮᱱᱴ ᱜᱮ ᱟᱵᱚᱣᱟᱜ ᱫᱤᱥᱚᱢ ᱨᱮᱭᱟᱜ ᱡᱮᱛᱮ ᱠᱷᱚᱱ ᱢᱟᱨᱟᱝ ᱥᱚᱝᱥᱛᱷᱟᱱ ᱠᱟᱱᱟ᱾ ᱚᱱᱟ ᱫᱚ ᱪᱮᱫ ᱞᱮᱠᱟᱛᱮ? ᱟᱵᱚᱣᱟᱜ ᱫᱤᱥᱚᱢ ᱫᱚ ᱱᱤᱛ ᱫᱚ ᱯᱨᱚᱡᱟᱛᱚᱱᱛᱨᱚ ᱠᱟᱱᱟ, ᱡᱚᱱᱚᱛᱚᱱᱛᱨᱚ᱾ ᱛᱚ ᱡᱚᱱᱚ ᱨᱤᱱ ᱯᱨᱚᱛᱤᱱᱤᱫᱷᱤ ᱜᱮ ᱯᱟᱨᱞᱤᱭᱟᱢᱮᱱᱴ ᱨᱮᱠᱚ ᱫᱩᱲᱩᱵᱼᱟ᱾ ᱛᱚ ᱡᱚᱱᱚᱛᱚᱱᱛᱨᱚ ᱨᱮᱫᱚ ᱡᱚᱱᱚᱛᱟ ᱜᱮᱛᱚ ᱢᱟᱹᱞᱤᱠ, ᱩᱱᱠᱩ ᱜᱮ ᱨᱟᱡᱟ᱾ ᱛᱚ ᱯᱟᱨᱞᱤᱭᱟᱢᱮᱱᱴ ᱨᱮᱫᱚ ᱡᱚᱱᱚᱛᱟ ᱨᱤᱱ ᱯᱨᱚᱛᱤᱱᱤᱫᱷᱤ ᱠᱚ ᱫᱩᱲᱩᱵᱼᱟ᱾ ᱟᱫᱚ ᱡᱚᱱᱚᱛᱟ ᱨᱤᱱ ᱯᱨᱚᱛᱤᱱᱤᱫᱷᱤ ᱡᱩᱫᱤ ᱠᱚ ᱢᱮᱱᱟ ᱡᱮ ᱠᱩᱬᱵᱤ ᱢᱟᱦᱟᱛᱚ ᱫᱚᱵᱚ ᱟᱹᱫᱤᱵᱟᱹᱥᱤ ᱠᱚᱣᱟ, ᱤᱱᱟᱹᱠᱷᱟᱱ ᱠᱚ ᱟᱹᱫᱤᱵᱟᱹᱥᱤᱜᱼᱟ᱾ ᱟᱨ ᱥᱩᱯᱨᱤᱢ ᱠᱳᱨᱴ ᱫᱚ ᱚᱱᱟ ᱨᱮᱫᱚ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱫᱚᱥᱟᱨ ᱯᱚᱭᱮᱱᱴ, ᱡᱮ ᱠᱩᱬᱵᱤ ᱠᱚ ᱢᱮᱱᱮᱜᱼᱟ, ᱟᱞᱮ ᱫᱚ 1931 ᱥᱟᱞ ᱦᱟᱹᱵᱤᱡ ᱮᱥᱴᱤ ᱞᱮ ᱛᱟᱦᱮᱸ ᱠᱟᱱᱟ, ᱟᱫᱚ ᱠᱚ ᱚᱪᱚᱜ ᱠᱟᱫ ᱞᱮᱭᱟ 1950 ᱯᱚᱨᱮ, ᱫᱤᱥᱚᱢ ᱨᱮᱭᱟᱜ ᱥᱚᱝᱵᱤᱫᱷᱟᱱ ᱞᱟᱹᱜᱩᱭᱮᱱ ᱯᱚᱨᱮ 51 ᱨᱮ ᱯᱨᱚᱛᱷᱚᱢ ᱵᱟᱨ ᱦᱚᱲᱟᱜ ᱜᱩᱱᱛᱤ ᱦᱩᱭ ᱞᱮᱱᱟ᱾ ᱟᱫᱚ ᱤᱧ ᱦᱚᱸᱠᱚ ᱢᱤᱛᱟᱹᱧ ᱜᱮᱭᱟ, "ᱜᱚᱢᱠᱮ, ᱟᱞᱮ ᱢᱟᱞᱮ ᱛᱟᱦᱮᱸ ᱠᱟᱱᱟ, ᱠᱚ ᱚᱪᱚᱜ ᱠᱟᱫ ᱞᱮᱭᱟ᱾" ᱟᱫᱚ ᱤᱧ ᱫᱩᱧ ᱢᱮᱱ ᱟᱠᱟᱣᱟᱫ ᱠᱚᱣᱟ, ᱛᱚ ᱥᱩᱯᱨᱤᱢ ᱠᱳᱨᱴ ᱥᱮᱱᱚᱜ ᱯᱮ, ᱯᱨᱚᱢᱟᱱ ᱫᱮᱠᱷᱟᱣ ᱯᱮ, ᱟᱞᱮ ᱫᱚ ᱮᱥᱴᱤ ᱞᱮ ᱛᱟᱦᱮᱸ ᱠᱟᱱᱟ, ᱱᱚᱜᱼᱚᱭ ᱯᱨᱚᱢᱟᱱ᱾ ᱤᱱᱟᱹᱠᱷᱟᱱ ᱥᱩᱯᱨᱤᱢ ᱠᱳᱨᱴ ᱜᱮ ᱵᱮᱱᱟᱣ ᱠᱟᱯᱮᱭᱟᱭ ᱡᱮ ᱱᱩᱠᱩ ᱯᱨᱚᱢᱟᱱ ᱢᱮᱱᱟᱜᱼᱟ, ᱪᱮᱫᱟᱜ ᱱᱩᱠᱩ ᱵᱟᱯᱮ ᱢᱮᱥᱟᱭᱮᱫ ᱠᱚᱣᱟ? ᱡᱮᱥᱮ ᱢᱤᱫᱴᱟᱝ ᱦᱚᱲᱟᱜ ᱦᱟᱥᱟ ᱨᱮᱭᱟᱜ ᱠᱟᱜᱚᱡᱽ ᱢᱮᱱᱟᱜᱼᱟ, ᱡᱟᱦᱟᱸ ᱠᱟᱨᱚᱱ ᱛᱮᱜᱮ ᱡᱟᱦᱟᱸᱭ ᱚᱱᱟ ᱦᱟᱥᱟ ᱠᱷᱚᱡ ᱩᱱᱤ ᱢᱟᱹᱞᱤᱠ ᱠᱚ ᱟᱛᱚᱢ ᱠᱮᱫᱮᱭᱟ, ᱡᱩᱫᱤ ᱠᱟᱜᱚᱡᱽ ᱢᱮᱱᱟᱜᱼᱟ, ᱯᱨᱚᱢᱟᱱᱮ ᱫᱮᱠᱷᱟᱣ ᱫᱟᱲᱮᱭᱟᱜᱼᱟ ᱠᱳᱨᱴ ᱨᱮ, ᱤᱱᱟᱹᱠᱷᱟᱱ ᱟᱨᱦᱚᱸ ᱚᱱᱟ ᱦᱟᱥᱟ ᱫᱚ ᱧᱟᱢ ᱨᱩᱣᱟᱹᱲ ᱨᱮᱭᱟᱜ ᱩᱱᱤᱭᱟᱜ ᱚᱫᱷᱤᱠᱟᱨ ᱢᱮᱱᱟᱜᱼᱟ᱾ ᱛᱮᱥᱟᱨ ᱠᱟᱛᱷᱟ, ᱡᱮ ᱟᱵᱚᱣᱟᱜ ᱫᱚ ᱯᱨᱚᱡᱟᱛᱚᱱᱛᱨᱤᱠ ᱫᱤᱥᱚᱢ ᱠᱟᱱᱟ, ᱟᱨ ᱯᱨᱚᱡᱟᱛᱚᱱᱛᱨᱚ ᱨᱮᱫᱚ ᱡᱟᱦᱟᱸᱭ ᱠᱚ ᱡᱩᱢᱤᱫ ᱠᱟᱛᱮ ᱥᱚᱠᱛᱚ ᱠᱚ ᱦᱟᱞᱟ ᱜᱩᱞᱟᱹᱭᱟ, ᱵᱷᱳᱴ ᱵᱮᱝᱠ ᱞᱮᱠᱟ ᱠᱚ ᱧᱮᱞᱚᱜᱼᱟ, ᱡᱮ ᱱᱩᱠᱩ ᱜᱚᱲᱚ ᱟᱠᱚ ᱠᱷᱟᱱ ᱫᱚ ᱵᱷᱳᱴ ᱧᱟᱢᱚᱜᱼᱟ, ᱤᱱᱟᱹᱠᱷᱟᱱ ᱯᱟᱨᱴᱤ ᱨᱤᱱ ᱞᱤᱰᱟᱨ ᱫᱚ ᱵᱷᱳᱴ ᱛᱟᱲᱟᱜ ᱨᱮᱜᱮ ᱠᱚ ᱛᱟᱦᱮᱱᱟ᱾ ᱚᱱᱟ ᱵᱷᱳᱴ ᱛᱮᱜᱮ ᱛᱚ ᱟᱠᱚᱣᱟᱜ ᱠᱩᱨᱥᱤ ᱥᱟᱛᱛᱟ ᱟᱠᱚ ᱠᱚ ᱧᱟᱢᱟ᱾ ᱛᱚ ᱱᱤᱛ ᱫᱚ ᱠᱩᱲᱢᱤ ᱢᱟᱦᱟᱛᱚ ᱠᱚ ᱥᱟᱸᱜᱮ ᱜᱮᱭᱟ ᱟᱨ ᱠᱚ ᱡᱩᱢᱤᱫ ᱮᱱᱠᱷᱟᱱ ᱵᱤᱡᱮᱯᱤ, ᱠᱚᱝᱜᱨᱮᱥ, ᱛᱨᱤᱱᱟᱢᱩᱞ, ᱡᱮᱮᱢᱮᱢ, ᱵᱤᱡᱮᱰᱤ, ᱡᱮᱛᱮ ᱱᱚᱣᱟ ᱛᱟᱲᱟᱜ ᱨᱮ ᱢᱮᱱᱟᱜ ᱠᱚᱣᱟ, ᱪᱮᱫᱟᱜ ᱤᱧ ᱵᱤᱨᱳᱫᱷᱟ? ᱰᱟᱭᱨᱮᱠᱴ ᱤᱱᱰᱟᱭᱨᱮᱠᱴ ᱤᱧ ᱥᱟᱯᱳᱨᱴ ᱠᱚᱣᱟ, ᱛᱟᱠᱤ ᱮᱥᱴᱤ ᱟᱠᱟᱱ ᱠᱷᱟᱱ ᱠᱚᱧ ᱢᱮᱱ ᱫᱟᱲᱮᱭᱟᱜ ᱢᱟ, ᱟᱞᱮ ᱠᱟᱨᱚᱱ ᱛᱮᱯᱮ ᱮᱥᱴᱤ ᱮᱱᱟ, ᱫᱟ ᱵᱷᱳᱴ ᱮᱢᱚᱜ ᱯᱮ᱾ ᱟᱫᱚ ᱱᱚᱣᱟ ᱨᱮᱭᱟᱜ ᱡᱚᱵᱟᱵ ᱫᱚ ᱟᱹᱫᱤᱵᱟᱹᱥᱤ ᱠᱚ ᱡᱩᱢᱤᱫᱚᱜᱼᱟ, ᱛᱚᱵᱮ ᱮᱱᱟᱝ ᱱᱚᱣᱟ ᱨᱮᱭᱟᱜ ᱡᱚᱵᱟᱵ ᱫᱚ ᱚᱰᱚᱠᱚᱜᱼᱟ᱾ ᱟᱫᱚ ᱤᱧ ᱫᱚ ᱢᱤᱫ ᱵᱟᱨ ᱫᱷᱟᱣ ᱟᱠᱚ ᱠᱚ ᱵᱟᱰᱟᱭᱟ, ᱥᱟᱞᱠᱷᱟᱱ ᱢᱩᱨᱢᱩ ᱜᱮ ᱟᱵᱚ ᱫᱚᱭ ᱵᱤᱨᱳᱫᱷ ᱫᱟᱲᱮᱭᱟᱠᱟᱣᱟᱫ ᱵᱚᱱᱟ, ᱵᱤᱨᱳᱫᱷ ᱟᱠᱟᱫᱼᱟ, ᱱᱩᱭ ᱛᱟᱦᱮᱱ ᱵᱷᱳᱨ ᱫᱚ ᱟᱵᱚ ᱫᱚ ᱮᱥᱴᱤ ᱵᱟᱵᱚ ᱵᱮᱱᱟᱣ ᱫᱟᱲᱮᱭᱟᱜᱼᱟ, ᱚᱱᱟ ᱠᱚ ᱵᱟᱰᱟᱭᱟ ᱩᱱᱠᱩ᱾ ᱚᱱᱟ ᱨᱮᱭᱟᱜ ᱤᱧ ᱴᱷᱮᱱ ᱛᱚᱨᱠᱚ ᱢᱮᱱᱟᱜᱼᱟ᱾ ᱟᱫᱚ ᱱᱤᱛ ᱫᱚ ᱵᱟᱹᱧ ᱞᱟᱹᱭᱟ, ᱜᱟᱯᱟ ᱱᱟᱦᱟᱜ ᱥᱚᱢᱚᱭ ᱠᱚ ᱧᱟᱢᱚᱜ ᱠᱷᱟᱱᱤᱧ ᱞᱟᱹᱭᱟ᱾ ᱴᱷᱤᱠ ᱜᱮᱭᱟ, ᱢᱟ ᱡᱚᱦᱟᱨ᱾